ᱱᱚᱸᱰᱮᱱᱟᱜ ᱵᱷᱤᱡᱩᱣᱟᱞᱥ ᱧᱮᱞ ᱯᱚᱨᱮ ᱟᱯᱮᱭᱟᱜ ᱢᱟᱱᱮ ᱵᱚᱦᱚᱜ ᱠᱷᱟᱨᱟᱯᱚᱜᱼᱟ, ᱟᱯᱮ ᱯᱮ ᱢᱮᱱᱟ ᱱᱚᱣᱟ ᱫᱚ ᱵᱷᱩᱛᱟᱜ ᱚᱲᱟᱜ ᱠᱟᱱᱟ᱾ शुरुआत में निकल ही नहीं पाया। रूम से बाहर कोई नहीं निकल लिया और सिचुएशन इतना खराब है कि यहाँ पे बोलना भी मुश्किल है। ᱡᱟᱦᱟᱸ ᱫᱚ ᱱᱮᱯᱟᱞ ᱨᱮᱭᱟᱜ ᱡᱚᱛᱚ ᱠᱷᱚᱱ ᱢᱟᱨᱟᱝ ᱦᱳᱴᱮᱞ ᱛᱟᱦᱮᱸ ᱞᱮᱱᱟ, ᱱᱤᱛᱚᱝ ᱫᱚ ᱵᱟᱹᱱᱩᱜ ᱟᱹᱱᱤᱡ᱾ ᱱᱚᱣᱟ ᱡᱚᱛᱚ ᱠᱚ ᱡᱩᱞ ᱥᱮᱸᱜᱮᱞ ᱟᱠᱚ᱾ ᱟᱨ ᱥᱤᱱ ᱯᱮ ᱧᱮᱞ ᱞᱟᱹᱜᱤᱫ, ᱚᱱᱟ ᱫᱚ ᱠᱳᱱᱳ ᱚᱠᱚᱭ ᱥᱟᱣᱩᱛᱷ ᱢᱩᱵᱷᱤ ᱞᱮᱠᱟ ᱯᱮ ᱵᱩᱡᱷᱟᱹᱣᱟ᱾ ᱱᱤᱛᱚᱝ ᱢᱤᱫᱴᱟᱝ ᱟᱨ ᱢᱤᱫᱴᱟᱝ ᱚᱯᱷᱤᱥ ᱮᱨᱤᱭᱟ᱾ ᱛᱚ ᱤᱧ ᱱᱤᱛᱚᱝ ᱢᱤᱱᱟᱹᱧᱟ ᱱᱮᱯᱟᱞ ᱨᱮᱭᱟᱜ ᱯᱟᱨᱞᱤᱭᱟᱢᱮᱱᱴ ᱥᱟᱢᱟᱝ ᱨᱮ, ᱡᱟᱦᱟᱸ ᱨᱮᱫᱚ ᱮᱠᱪᱩᱭᱮᱞᱤ ᱱᱮᱯᱟᱞ ᱯᱟᱨᱞᱤᱭᱟᱢᱮᱱᱴ ᱨᱮ ᱯᱩᱨᱟᱹ ᱥᱮᱸᱜᱮᱞ ᱠᱚ ᱞᱟᱜᱟᱣ ᱟᱠᱚ ᱟᱨ ᱡᱚᱛᱚ ᱛᱚᱨᱚᱡ ᱪᱟᱵᱟ ᱟᱠᱟᱱᱟ᱾ ᱠᱮᱵᱚᱞ ᱯᱟᱨᱞᱤᱭᱟᱢᱮᱱᱴ ᱥᱩᱢᱩᱝ ᱫᱚ ᱵᱟᱝᱟ, ᱟᱯᱮ ᱡᱟᱦᱟᱸ ᱞᱮᱠᱟ ᱱᱤᱭᱩᱡᱽ ᱯᱮ ᱧᱮᱞ ᱠᱟᱜᱼᱟ ᱠᱤ ᱡᱟᱦᱟᱸ ᱡᱮᱱᱡᱤ ᱯᱨᱚᱴᱮᱥᱴ ᱦᱩᱭ ᱞᱮᱱᱟ ᱱᱮᱯᱟᱞ ᱨᱮ, ᱚᱱᱟᱨᱮ ᱮᱠᱪᱩᱭᱮᱞᱤ 19 ᱠᱷᱚᱱ 21 ᱡᱚᱱ ᱠᱚ ᱜᱚᱡ ᱟᱠᱟᱱᱟ᱾ ᱢᱮᱱᱠᱷᱟᱱ ᱱᱚᱰᱮ ᱤᱧ ᱦᱮᱡ ᱠᱟᱛᱮᱧ ᱵᱟᱲᱟᱭ ᱠᱮᱫᱟ ᱠᱤ 71, ᱢᱟᱱᱮ 71 ᱡᱚᱱ ᱠᱚ ᱜᱚᱡ ᱟᱠᱟᱱᱟ᱾ ᱟᱨ ᱱᱤᱛᱚᱝ ᱫᱷᱟᱹᱵᱤᱡ ᱚᱠᱚᱭ ᱠᱚᱫᱚ ᱠᱚ ᱞᱟᱹᱭᱮᱫᱼᱟ 51, 51, ᱟᱨ 2100 ᱦᱚᱲ, ᱢᱟᱱᱮ 2100 ᱦᱚᱲ ᱱᱤᱛᱚᱝ ᱤᱱᱡᱟᱨᱤ ᱢᱮᱱᱟᱜ ᱠᱚᱣᱟ᱾ ᱢᱟᱱᱮ ᱩᱱᱠᱩ ᱵᱷᱤᱛᱤᱨ ᱨᱮᱦᱚᱸ ᱛᱤᱱᱟᱹᱜ ᱦᱚᱲ ᱠᱚ ᱵᱟᱧᱪᱟᱜᱼᱟ, ᱛᱤᱱᱟᱹᱜ ᱦᱚᱲ ᱠᱚ ᱜᱩᱡᱩᱜᱼᱟ, ᱵᱟᱭ ᱞᱟᱹᱭᱩᱜᱚᱜ ᱠᱟᱱᱟ᱾ ᱟᱨ ᱚᱱᱟ ᱥᱟᱶᱛᱮ ᱡᱟᱦᱟᱸ ᱞᱮᱠᱟ ᱱᱚᱰᱮᱧ ᱫᱮᱠᱷᱟᱣᱟᱫ ᱯᱮᱭᱟ ᱠᱤ ᱥᱚᱝᱥᱚᱫ ᱵᱷᱚᱵᱚᱱ ᱥᱮᱸᱜᱮᱞ ᱠᱚ ᱞᱟᱜᱟᱣ ᱟᱠᱚ, ᱟᱨ ᱚᱱᱠᱟᱜᱮ ᱡᱟᱦᱟᱸ ᱛᱤᱱᱟᱹᱜ ᱜᱚᱵᱷᱚᱨᱱᱢᱮᱱᱴ ᱚᱯᱷᱤᱥ ᱢᱮᱱᱟᱜᱼᱟ, ᱥᱩᱯᱨᱤᱢ ᱠᱳᱨᱴ, ᱢᱟᱨᱮ ᱨᱟᱡᱟ ᱠᱚᱣᱟᱜ ᱚᱲᱟᱜ, ᱚᱱᱟ ᱥᱟᱶᱛᱮ ᱯᱚᱞᱤᱴᱤᱥᱤᱭᱟᱱ ᱠᱚᱣᱟᱜ ᱚᱲᱟᱜ, ᱯᱚᱞᱤᱴᱤᱥᱤᱭᱟᱱ ᱠᱚᱣᱟᱜ ᱡᱟᱦᱟᱸ ᱦᱳᱴᱮᱞ ᱛᱟᱦᱮᱸ ᱞᱮᱱᱟ ᱚᱱᱟ ᱠᱚ, ᱯᱚᱞᱤᱴᱤᱥᱤᱭᱟᱱ ᱠᱚᱣᱟᱜ ᱜᱟᱹᱰᱤ, ᱡᱟᱦᱟᱸ ᱛᱤᱱᱟᱹᱜ ᱜᱮ ᱜᱚᱵᱷᱚᱨᱱᱢᱮᱱᱴ, ᱴᱨᱟᱯᱷᱤᱠ ᱯᱩᱞᱤᱥ, ᱯᱩᱞᱤᱥ ᱦᱚᱸ ᱵᱟᱠᱚ ᱵᱟᱹᱜᱤ ᱟᱠᱟᱫ ᱠᱚᱣᱟ᱾ ᱯᱩᱞᱤᱥ ᱵᱟᱞᱟ ᱥᱯᱮᱥᱟᱞ ᱴᱟᱨᱜᱮᱴ ᱠᱟᱛᱮ ᱡᱟᱦᱟᱸ ᱛᱤᱱᱟᱹᱜ ᱠᱟᱴᱷᱢᱟᱱᱰᱩ ᱵᱷᱤᱛᱤᱨ ᱨᱮᱜᱮ ᱯᱩᱞᱤᱥ ᱥᱴᱮᱥᱚᱱ ᱛᱟᱦᱮᱸ ᱞᱮᱱᱟ, ᱢᱤᱫᱴᱟᱝ ᱦᱚᱸ ᱥᱟᱨᱮᱡ ᱵᱟᱹᱱᱩᱜ ᱟᱹᱱᱤᱡ, ᱡᱚᱛᱚ ᱠᱚ ᱨᱟᱯᱟᱜ ᱨᱚᱝᱜᱚ ᱪᱟᱵᱟ ᱟᱠᱟᱫᱼᱟ᱾ ᱯᱩᱞᱤᱥ ᱵᱟᱞᱟ ᱪᱮᱫᱟᱜ ᱰᱟᱭᱨᱮᱠᱴ ᱠᱚ ᱴᱟᱨᱜᱮᱴ ᱟᱠᱟᱫ ᱠᱚᱣᱟ, ᱡᱟᱦᱟᱸ ᱯᱨᱚᱴᱮᱥᱴᱟᱨ ᱢᱮᱱᱟᱜ ᱠᱚᱣᱟ, ᱚᱱᱟ ᱨᱮᱭᱟᱜ ᱨᱤᱡᱮᱱ ᱫᱚ ᱱᱟᱦᱟᱜ ᱢᱟᱲᱟᱝ ᱥᱮᱫ ᱤᱧ ᱞᱟᱹᱭᱟ᱾ ᱢᱤᱫᱴᱟᱝ ᱦᱚᱸ ᱯᱩᱞᱤᱥ ᱥᱴᱮᱥᱚᱱ ᱨᱮᱭᱟᱜ ᱯᱩᱞᱤᱥ ᱦᱮᱰᱠᱩᱣᱟᱴᱟᱨ ᱦᱩᱭᱮᱱᱟ, ᱴᱨᱟᱯᱷᱤᱠ ᱯᱩᱞᱤᱥ ᱦᱮᱰᱠᱩᱣᱟᱴᱟᱨ ᱦᱩᱭᱮᱱᱟ, ᱛᱟᱨᱯᱚᱨᱮ ᱡᱟᱦᱟᱸ ᱛᱤᱱᱟᱹᱜ ᱜᱮ ᱜᱚᱵᱷᱚᱨᱱᱢᱮᱱᱴ ᱨᱮᱭᱟᱜ ᱚᱯᱷᱤᱥ ᱛᱟᱦᱮᱸ ᱞᱮᱱᱟ, ᱜᱟᱹᱰᱤ ᱥᱳᱨᱩᱢ ᱦᱩᱭᱮᱱᱟ, ᱜᱚᱵᱷᱚᱨᱱᱢᱮᱱᱴ ᱨᱮᱭᱟᱜ ᱡᱟᱦᱟᱸ ᱛᱤᱱᱟᱹᱜ ᱜᱮ ᱜᱟᱹᱰᱤ ᱢᱮᱱᱟᱜᱼᱟ, ᱡᱚᱛᱚ ᱠᱚ ᱨᱟᱯᱟᱜ ᱪᱟᱵᱟ ᱟᱠᱟᱫ᱾ ᱪᱮᱫ ᱪᱮᱫ ᱱᱟᱦᱟᱜ ᱠᱚ ᱨᱟᱯᱟᱜ ᱟᱠᱟᱫ, ᱚᱱᱟ ᱱᱟᱦᱟᱜ ᱢᱟᱲᱟᱝ ᱥᱮᱫ ᱵᱚᱱ ᱧᱮᱞᱟ᱾ ᱢᱮᱱᱠᱷᱟᱱ ᱵᱟᱝᱞᱟᱫᱮᱥ ᱠᱷᱚᱱ ᱟᱨ ᱥᱨᱤᱞᱚᱝᱠᱟ ᱠᱷᱚᱱ ᱦᱚᱸ ᱰᱮᱧᱡᱟᱨ ᱥᱤᱱ ᱦᱩᱭ ᱟᱠᱟᱱᱟ ᱱᱚᱰᱮ᱾ ᱤᱧ ᱡᱟᱦᱟᱸ ᱛᱤᱱᱟᱹᱜ ᱫᱟᱬᱟ ᱠᱟᱛᱮᱧ ᱧᱮᱞ ᱠᱮᱜᱼᱟ, ᱚᱱᱟ ᱥᱟᱶᱛᱮ ᱡᱟᱦᱟᱸ ᱛᱤᱱᱟᱹᱜ ᱯᱚᱞᱤᱴᱤᱥᱤᱭᱟᱱ ᱠᱚ ᱛᱟᱦᱮᱸ ᱞᱮᱱᱟ, ᱩᱱᱠᱩ ᱫᱤᱥᱚᱢ ᱵᱟᱹᱜᱤ ᱠᱟᱛᱮ ᱠᱚ ᱫᱟᱹᱲ ᱠᱮᱜᱼᱟ ᱦᱮᱞᱤᱠᱮᱯᱴᱟᱨ ᱨᱮ ᱟᱠᱟ ᱠᱟᱛᱮ᱾ ᱟᱨ ᱢᱤᱫᱴᱟᱝ ᱯᱚᱞᱤᱴᱤᱥᱤᱭᱟᱱ ᱢᱟ ᱡᱟᱦᱟᱸ ᱯᱷᱟᱭᱱᱟᱱᱥ ᱢᱤᱱᱤᱥᱴᱟᱨ ᱛᱟᱦᱮᱸ ᱞᱮᱱᱟ, ᱩᱱᱤ ᱢᱟ ᱫᱟᱜ ᱛᱟᱞᱟᱨᱮ, ᱢᱟᱱᱮ ᱞᱟᱢᱴᱟ ᱠᱟᱛᱮ ᱫᱟᱜ ᱛᱟᱞᱟ ᱨᱮᱠᱚ ᱫᱟᱞ ᱠᱮᱫᱮᱭᱟ, ᱫᱷᱤᱨᱤ ᱛᱮᱠᱚ ᱠᱷᱟᱵᱚᱲ ᱠᱮᱫᱮᱭᱟ᱾ ᱟᱨ ᱢᱤᱫᱴᱟᱝ ᱮᱠᱥ PM ᱭᱟ ᱚᱠᱚᱭ ᱟᱡ ᱵᱟᱹᱦᱩ ᱡᱟᱦᱟᱸᱭ, ᱩᱱᱤ ᱫᱚ ᱚᱲᱟᱜ ᱵᱷᱤᱛᱟᱹᱨ ᱨᱮ ᱨᱟᱯᱟᱜ ᱠᱟᱛᱮ ᱜᱚᱡ ᱮᱱᱟᱭ᱾ ᱛᱚ ᱱᱚᱣᱟ ᱠᱚ ᱠᱟᱛᱷᱟ ᱟᱸᱡᱚᱢ ᱠᱟᱛᱮ ᱟᱯᱮ ᱯᱮ ᱵᱷᱟᱹᱵᱤᱭᱟ ᱡᱟᱦᱟᱸ ᱯᱨᱚᱴᱮᱥᱴᱟᱨ ᱠᱚ ᱛᱟᱦᱮᱸ ᱞᱮᱱᱟ, ᱩᱱᱠᱩ ᱫᱚ ᱛᱤᱱᱟᱹᱜ ᱠᱚ ᱵᱟᱹᱲᱤᱡᱟ ᱭᱟ ᱛᱤᱱᱟᱹᱜ ᱠᱚ ᱱᱤᱨᱢᱟᱭᱟ, ᱱᱚᱝᱠᱟ ᱯᱨᱚᱯᱟᱨᱴᱤ ᱠᱚ ᱡᱩᱞ ᱠᱮᱜᱼᱟ ᱭᱟ ᱥᱮᱸᱜᱮᱞ ᱟᱫᱟ ᱠᱚ ᱭᱟ ᱩᱱᱟᱹᱜ ᱦᱚᱲ ᱠᱚ ᱜᱚᱡ ᱠᱮᱫ ᱠᱚᱣᱟ᱾ ᱛᱚ ᱚᱱᱟ ᱛᱟᱭᱚᱢ ᱨᱮ ᱟᱹᱰᱤᱜᱟᱱ ᱨᱤᱡᱮᱱ ᱢᱮᱱᱟᱜᱼᱟ᱾ ᱢᱟᱲᱟᱝ ᱢᱟ ᱯᱚᱞᱤᱴᱤᱥᱤᱭᱟᱱ ᱠᱚᱣᱟᱜ ᱜᱟᱹᱞᱛᱤ ᱵᱚᱱ ᱯᱟᱸᱡᱟᱭᱟ ᱠᱤ ᱪᱮᱫ ᱠᱷᱟᱹᱛᱤᱨ ᱱᱚᱣᱟ ᱡᱤᱱᱤᱥ ᱦᱩᱭᱮᱱᱟ᱾ ᱯᱚᱞᱤᱴᱤᱥᱤᱭᱟᱱ ᱟᱹᱰᱤ ᱫᱤᱱ ᱠᱷᱚᱱ ᱜᱮ ᱮᱠᱪᱩᱭᱮᱞᱤ ᱱᱮᱯᱟᱞ ᱫᱤᱥᱚᱢ ᱨᱮᱭᱟᱜ ᱡᱟᱦᱟᱸ ᱱᱮᱯᱟᱞ ᱫᱤᱥᱚᱢ ᱞᱩᱴᱟᱹᱣ ᱠᱟᱛᱮ ᱠᱚ ᱡᱚᱢᱮᱫ ᱛᱟᱦᱮᱸᱫ, ᱠᱚᱨᱟᱯᱥᱚᱱ ᱥᱮᱱᱚᱜ ᱠᱟᱱ ᱛᱟᱦᱮᱸᱫ᱾ ᱚᱱᱟ ᱥᱩᱢᱩᱝ ᱢᱟ ᱵᱟᱝᱟ, ᱡᱟᱦᱟᱸ ᱟᱠᱚᱨᱮᱱ ᱜᱤᱫᱽᱨᱟᱹ ᱠᱚ ᱛᱟᱦᱮᱸ ᱞᱮᱱᱟ, ᱩᱱᱠᱩ ᱫᱚ ᱯᱷᱚᱨᱮᱱ ᱨᱮᱠᱚ ᱯᱟᱲᱦᱟᱜ ᱠᱟᱱ ᱛᱟᱦᱮᱸᱫ, ᱵᱨᱟᱱᱰᱮᱰ ᱠᱟᱯᱲᱟ ᱠᱚ ᱦᱚᱨᱚᱜᱮᱫ ᱛᱟᱦᱮᱸᱫ, ᱵᱨᱟᱱᱰᱮᱰ ᱠᱟᱨ ᱛᱮᱠᱚ ᱫᱟᱬᱟᱱ ᱠᱟᱱ ᱛᱟᱦᱮᱸᱫ, ᱥᱳ ᱚᱯᱷ ᱮᱫ ᱛᱟᱦᱮᱸᱫ ᱠᱚ᱾ ᱟᱨ ᱡᱟᱦᱟᱸ ᱱᱚᱰᱮ ᱨᱮᱸᱜᱮᱡ ᱦᱚᱲ ᱠᱚ ᱛᱟᱦᱮᱸ ᱞᱮᱱᱟ, ᱩᱱᱠᱩ ᱫᱚ ᱵᱟᱦᱨᱮ ᱫᱤᱥᱚᱢ ᱠᱟᱹᱢᱤ ᱠᱚ ᱥᱮᱱᱚᱜ ᱠᱟᱱ ᱛᱟᱦᱮᱸᱫ, ᱚᱞ ᱯᱟᱲᱦᱟᱣ ᱵᱟᱠᱷᱨᱟ ᱴᱟᱠᱟ ᱵᱟᱝ ᱛᱟᱦᱮᱸ ᱞᱮᱱᱟ, ᱵᱮᱥ ᱮᱡᱩᱠᱮᱥᱚᱱ ᱵᱟᱭ ᱛᱟᱦᱮᱸ ᱞᱮᱱᱟ᱾ ᱡᱟᱦᱟᱸ ᱠᱷᱟᱹᱛᱤᱨ ᱫᱚ ᱮᱠᱪᱩᱭᱮᱞᱤ ᱢᱤᱫᱴᱟᱝ ᱱᱚᱰᱮ ᱡᱟᱦᱟᱸ ᱞᱳᱠᱟᱞ ᱦᱚᱲ ᱠᱚ ᱛᱟᱦᱮᱸ ᱞᱮᱱᱟ, ᱩᱱᱠᱩ ᱱᱮᱯᱳ ᱠᱤᱰᱥ ᱭᱟ ᱱᱮᱯᱳ ᱵᱮᱵᱤ ᱭᱟ ᱱᱮᱯᱳᱴᱤᱡᱚᱢ ᱦᱮᱥᱴᱮᱜ ᱠᱚ ᱮᱦᱚᱵ ᱠᱮᱜᱼᱟ, ᱡᱟᱦᱟᱸ ᱫᱚ ᱮᱠᱪᱩᱭᱮᱞᱤ ᱰᱤᱯᱷᱟᱨᱮᱱᱥ ᱠᱚ ᱫᱮᱠᱷᱟᱣ ᱠᱮᱜᱼᱟ, ᱱᱚᱰᱮᱱ ᱠᱚ ᱨᱮᱸᱜᱮᱡ ᱦᱚᱲ ᱪᱮᱫ ᱞᱮᱠᱟ ᱠᱚ ᱵᱟᱧᱪᱟᱜ ᱠᱟᱱᱟ ᱱᱮᱯᱟᱞ ᱨᱮᱱ, ᱟᱨ ᱯᱚᱞᱤᱴᱤᱥᱤᱭᱟᱱ ᱨᱮᱱ ᱜᱤᱫᱽᱨᱟᱹ ᱪᱮᱫ ᱞᱮᱠᱟ ᱠᱚ ᱵᱟᱧᱪᱟᱜ ᱠᱟᱱᱟ᱾ ᱚᱱᱟ ᱠᱚ ᱧᱮᱞ ᱠᱟᱛᱮ ᱮᱠᱪᱩᱭᱮᱞᱤ ᱡᱟᱦᱟᱸ ᱱᱚᱰᱮ ᱜᱚᱵᱷᱚᱨᱱᱢᱮᱱᱴ ᱮ ᱛᱟᱦᱮᱸ ᱞᱮᱱᱟ, ᱩᱱᱤ ᱮᱠᱪᱩᱭᱮᱞᱤ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱛᱟᱦᱮᱸ ᱞᱮᱱᱟ, ᱡᱚᱛᱚᱭ ᱵᱮᱱ ᱠᱮᱜᱼᱟ᱾ ᱚᱱᱟ ᱯᱚᱨᱮ ᱮᱠᱪᱩᱭᱮᱞᱤ ᱨᱟᱹᱜᱤᱭᱮᱱᱟ ᱠᱚ ᱱᱚᱰᱮᱱ ᱠᱚ ᱞᱳᱠᱟᱞ ᱦᱚᱲ, ᱪᱮᱫᱟᱜ ᱥᱮ ᱡᱟᱦᱟᱸ ᱞᱮᱠᱟ ᱤᱧ ᱞᱮᱠᱟ ᱢᱤᱫᱴᱟᱝ ᱤᱧ ᱥᱟᱫᱷᱟᱨᱚᱱ ᱜᱤᱫᱽᱨᱟᱹ 3-4 ᱵᱚᱪᱷᱚᱨ ᱠᱷᱚᱱ ᱤᱧ ᱫᱚ ᱥᱳᱥᱟᱞ ᱢᱤᱰᱤᱭᱟ ᱠᱷᱚᱱ ᱜᱮ ᱤᱱᱠᱚᱢ ᱛᱤᱧ, ᱥᱳᱥᱟᱞ ᱢᱤᱰᱤᱭᱟ ᱨᱮᱜᱮ ᱠᱟᱹᱢᱤ ᱛᱤᱧ, ᱚᱱᱠᱟᱱ ᱜᱮ ᱱᱚᱰᱮᱱ ᱠᱚ ᱦᱚᱲ ᱦᱚᱸ ᱡᱟᱦᱟᱸ ᱛᱤᱱᱟᱹᱜ ᱴᱩᱨᱤᱡᱚᱢ ᱵᱤᱡᱽᱱᱮᱥ ᱦᱩᱭᱮᱱᱟ, ᱵᱷᱮᱜᱟᱨ ᱵᱷᱮᱜᱟᱨ ᱵᱤᱡᱽᱱᱮᱥ ᱥᱳᱥᱟᱞ ᱢᱤᱰᱤᱭᱟ ᱛᱷᱨᱩ ᱛᱮᱜᱮ ᱠᱚ ᱠᱚᱨᱟᱣ ᱛᱟᱦᱮᱸᱫ᱾ ᱛᱚ ᱚᱱᱟ ᱡᱚᱠᱷᱚᱱ ᱵᱚᱱᱫᱚᱭᱮᱱᱟ, ᱨᱟᱹᱜᱤᱭᱮᱱᱟ ᱠᱚ, ᱮᱠ ᱨᱮᱢᱟ ᱟᱞᱮ ᱤᱱᱠᱟᱢ ᱵᱟᱹᱱᱩᱜ ᱛᱟᱞᱮ ᱟᱨ ᱥᱳᱥᱟᱞ ᱢᱤᱰᱤᱭᱟ ᱠᱚ ᱵᱮᱱᱮᱜᱼᱟ, ᱵᱟᱦᱨᱮ ᱨᱮ ᱡᱟᱦᱟᱸᱭ ᱟᱞᱮᱨᱮᱱ ᱨᱤᱞᱮᱴᱤᱵᱷ ᱠᱚ ᱠᱟᱹᱢᱤ ᱠᱟᱱᱟ ᱩᱱᱠᱩ ᱥᱟᱞᱟᱜ ᱵᱟᱞᱮ ᱨᱚᱯᱚᱲ ᱫᱟᱲᱮᱭᱟᱜ ᱠᱟᱱᱟ᱾ ᱡᱩᱫᱤ ᱯᱮ ᱵᱮᱱ ᱠᱷᱟᱱ ᱫᱚ ᱡᱟᱦᱟᱸ ᱠᱚᱨᱟᱯᱥᱚᱱ ᱢᱮᱱᱟᱜᱼᱟ ᱚᱱᱟ ᱵᱮᱱ ᱯᱮ, ᱪᱮᱫᱟᱜ ᱟᱯᱮ ᱫᱚ ᱥᱳᱥᱟᱞ ᱢᱤᱰᱤᱭᱟ ᱯᱮ ᱵᱮᱱᱮᱜᱼᱟ? ᱚᱱᱟ ᱤᱫᱤ ᱠᱟᱛᱮ ᱢᱤᱫᱴᱟᱝ ᱯᱨᱚᱴᱮᱥᱴ ᱠᱚ ᱮᱦᱚᱵ ᱠᱮᱜᱼᱟ᱾ ᱡᱮᱱᱡᱤ ᱡᱟᱦᱟᱸᱭ ᱮᱠᱪᱩᱭᱮᱞᱤ ᱭᱟᱝᱥᱴᱟᱨ ᱢᱮᱱᱟᱜ ᱠᱚᱣᱟ ᱩᱱᱠᱩ ᱠᱚ ᱯᱨᱚᱴᱮᱥᱴ ᱮᱦᱚᱵ ᱨᱮ ᱮᱠᱪᱩᱭᱮᱞᱤ ᱴᱷᱤᱠ ᱴᱷᱟᱠ ᱜᱮ ᱛᱟᱦᱮᱸ ᱞᱮᱱᱟ, ᱢᱮᱱᱠᱷᱟᱱ ᱱᱚᱰᱮ ᱡᱟᱦᱟᱸ ᱜᱚᱵᱷᱚᱨᱱᱢᱮᱱᱴ ᱮ ᱛᱟᱦᱮᱸ ᱞᱮᱱᱟ ᱩᱱᱠᱩ ᱫᱟᱜ ᱨᱮᱭᱟᱜ ᱡᱟᱦᱟᱸ ᱣᱟᱴᱟᱨ ᱴᱮᱝᱠ ᱛᱮ ᱫᱟᱜ ᱠᱚ ᱪᱟᱯᱟᱫᱟᱫ ᱠᱚᱣᱟ, ᱡᱟᱦᱟᱸ ᱥᱯᱮᱥᱟᱨ ᱫᱟᱜ, ᱚᱱᱟ ᱥᱟᱶᱛᱮ ᱴᱤᱭᱟᱨ ᱜᱮᱥ ᱟᱨ ᱨᱟᱵᱟᱨ ᱵᱩᱞᱮᱴ, ᱚᱱᱟ ᱛᱮᱠᱚ ᱯᱷᱟᱭᱟᱨ ᱠᱮᱫ ᱠᱚᱣᱟ᱾ ᱟᱨ ᱡᱚᱠᱷᱚᱱ ᱚᱱᱟ ᱛᱮᱦᱚᱸ ᱵᱟᱠᱚ ᱥᱟᱢᱵᱲᱟᱣ ᱞᱮᱱᱟ ᱦᱚᱲ, ᱨᱤᱭᱮᱞ ᱵᱟᱞᱟ ᱵᱩᱞᱮᱴ ᱛᱮ ᱢᱤᱫᱴᱟᱝ 17 ᱥᱟᱞ ᱨᱤᱱᱤᱡ ᱜᱤᱫᱽᱨᱟᱹ ᱮᱠᱪᱩᱭᱮᱞᱤ ᱠᱚ ᱜᱩᱞᱤ ᱜᱚᱡ ᱠᱮᱫᱮᱭᱟ᱾ ᱚᱱᱟ ᱥᱟᱶᱛᱮ ᱱᱤᱛᱚᱝ ᱫᱷᱟᱹᱵᱤᱡ ᱡᱟᱦᱟᱸ ᱞᱮᱠᱟ 51 ᱦᱚᱲ ᱠᱚ ᱜᱚᱡ ᱟᱠᱟᱱᱟ, ᱟᱨ ᱢᱟᱲᱟᱝ ᱥᱮᱫ ᱪᱮᱫ ᱠᱚ ᱦᱩᱭ ᱟᱠᱟᱱᱟ ᱚᱱᱟ ᱢᱟ ᱢᱟᱲᱟᱝ ᱥᱮᱫ ᱵᱚᱱ ᱧᱮᱞᱟ᱾ ᱟᱨ ᱚᱱᱟ ᱜᱮ ᱱᱟᱦᱟᱜ ᱛᱮᱦᱮᱧᱟᱜ ᱵᱷᱤᱰᱤᱭᱳ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱵᱚᱱ, ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱠᱟᱱᱟ, ᱛᱚ ᱢᱩᱪᱟᱹᱫ ᱫᱷᱟᱹᱵᱤᱡ ᱧᱮᱞ ᱯᱮ᱾ ᱛᱚ ᱚᱱᱟᱜᱮ ᱯᱩᱨᱟᱹ ᱰᱤᱴᱮᱞ ᱨᱮ ᱱᱟᱦᱟᱜ ᱵᱚᱱ ᱫᱟᱬᱟᱱᱟ, ᱰᱤᱴᱮᱞ ᱨᱮᱵᱚᱱ ᱧᱮᱞᱟ ᱪᱮᱫ ᱪᱮᱫ ᱠᱚ ᱨᱟᱯᱟᱜ ᱟᱠᱟᱫ ᱠᱚ, ᱨᱚᱝᱜᱚ ᱟᱠᱟᱫ ᱠᱚ, ᱚᱠᱟ ᱠᱚᱨᱮ ᱦᱚᱲ ᱠᱚ ᱜᱚᱡ ᱟᱠᱟᱱᱟ, ᱡᱚᱛᱚᱣᱟᱜ᱾ ᱛᱚ ᱚᱱᱟᱜᱮ ᱟᱹᱰᱤ ᱠᱚᱥᱴᱚ ᱛᱮ ᱵᱷᱤᱰᱤᱭᱳᱧ ᱵᱮᱱᱟᱣᱟ, ᱪᱮᱱᱮᱞ ᱱᱤᱦᱟᱹᱛᱤ ᱥᱟᱵᱥᱠᱨᱟᱭᱤᱵ ᱛᱟᱨᱟᱭ ᱯᱮ᱾ ᱵᱚᱭᱦᱟ, ᱛᱮᱦᱮᱧ ᱱᱮᱯᱟᱞ ᱨᱮ ᱯᱷᱟᱥᱴ ᱰᱮ ᱠᱟᱱᱟ᱾ ᱦᱚᱞᱟ ᱢᱟ ᱧᱤᱫᱟᱹ ᱢᱟ ᱯᱩᱨᱟᱹ ᱠᱟᱨᱯᱷᱤᱭᱩ ᱦᱩᱭ ᱞᱮᱱᱟ, ᱧᱤᱫᱟᱹ ᱟᱹᱰᱤ ᱜᱟᱱ ᱯᱩᱨᱟᱹ ᱥᱩᱱᱥᱟᱱ ᱛᱟᱦᱮᱸ ᱞᱮᱱᱟ᱾ ᱢᱮᱱᱠᱷᱟᱱ ᱛᱮᱦᱮᱧ ᱫᱚ ᱠᱟᱹᱴᱤᱡ ᱠᱟᱹᱴᱤᱡ ᱫᱚᱠᱟᱱ ᱵᱟᱡᱟᱨ ᱠᱚ ᱠᱷᱩᱞᱟᱹᱣ ᱟᱠᱟᱱᱟ᱾ ᱛᱮᱦᱮᱧ ᱠᱷᱚᱱᱟᱜ ᱯᱩᱨᱟᱹ ᱠᱷᱩᱞᱟᱹᱜᱼᱟ ᱱᱟᱦᱟᱜ᱾ ᱮᱠᱪᱩᱭᱮᱞᱤ ᱡᱟᱦᱟᱸ ᱥᱚᱨᱠᱟᱨ ᱜᱚᱴᱷᱚᱱ ᱟᱠᱟᱫᱼᱟ ᱠᱚ, ᱜᱚᱵᱷᱚᱨᱱᱢᱮᱱᱴ ᱵᱮᱱᱟᱣ ᱮᱱᱟ ᱛᱟᱠᱚ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱠᱤᱪᱷᱩ ᱠᱤᱪᱷᱩ ᱫᱚᱠᱟᱱ ᱢᱮᱱᱟᱜᱼᱟ, ᱡᱟᱦᱟᱸ ᱫᱚ ᱮᱠᱪᱩᱭᱮᱞᱤ ᱟᱹᱠᱷᱨᱤᱧ ᱮᱫᱟ ᱠᱚ, ᱪᱮᱫ ᱤᱧ ᱞᱟᱹᱭ ᱟᱯᱮᱭᱟ, ᱠᱤᱪᱨᱤᱡ ᱠᱚ ᱟᱨ ᱡᱟᱦᱟᱸ ᱛᱤᱱᱟᱹᱜ ᱜᱮ ᱴᱨᱮᱠᱤᱝ ᱡᱤᱱᱤᱥ ᱠᱚ ᱟᱨ ᱢᱟᱣᱩᱱᱴᱮᱱᱮᱥ ᱠᱚ ᱡᱟᱦᱟᱸ ᱠᱚ ᱦᱤᱡᱩᱜᱼᱟ ᱩᱱᱠᱩ ᱵᱟᱠᱷᱨᱟ, ᱟᱨ ᱠᱚᱢᱵᱚᱞ ᱠᱚ, ᱴᱤ ᱥᱟᱨᱴ ᱠᱚ, ᱟᱨ ᱠᱤᱪᱷᱩ ᱠᱤᱪᱷᱩ ᱡᱚᱛᱚ ᱡᱤᱱᱤᱥ ᱜᱮ ᱢᱮᱱᱟᱜᱼᱟ, ᱢᱟᱱᱮ ᱥᱩᱭᱮᱴᱟᱨ ᱠᱚ, ᱚᱱᱟ ᱡᱤᱱᱤᱥ ᱠᱚ᱾ ᱟᱨ ᱠᱟᱹᱴᱤᱡ ᱠᱟᱹᱴᱤᱡ ᱱᱚᱰᱮ ᱧᱮᱞᱮᱫ ᱠᱚᱣᱟ ᱯᱮ, ᱯᱷᱚᱨᱮᱱᱟᱨ ᱠᱚ ᱱᱤᱛᱚᱝ ᱫᱟᱬᱟᱱ ᱠᱚ ᱮᱦᱚᱵ ᱟᱠᱟᱫᱼᱟ᱾ ᱟᱨ ᱟᱵᱚ ᱦᱚᱸ ᱱᱤᱛᱚᱝ ᱦᱟᱸᱜ ᱢᱟᱲᱟᱝ ᱥᱮᱫ ᱵᱚᱱ ᱥᱮᱱᱚᱜ ᱠᱟᱱᱟ᱾ ᱠᱤ ᱪᱮᱫ ᱪᱮᱫ ᱡᱤᱱᱤᱥ ᱠᱚ ᱱᱟᱦᱟᱜ ᱧᱮᱞ ᱧᱟᱢᱮᱫᱼᱟ ᱵᱚᱱ, ᱢᱟᱲᱟᱝ ᱥᱮᱫ ᱵᱚᱱ ᱧᱮᱞ ᱧᱟᱢᱟ᱾ ᱟᱨ ᱣᱮᱫᱟᱨ ᱦᱚᱸ ᱟᱹᱰᱤ ᱴᱷᱤᱠ ᱜᱮᱭᱟ᱾ ᱢᱟᱲᱟᱝ ᱫᱚ ᱦᱮᱡ ᱞᱮᱱᱟ ᱟᱹᱰᱤ ᱨᱮᱭᱟᱲ ᱛᱟᱦᱮᱸ ᱞᱮᱱᱟ, ᱵᱟᱴ ᱱᱤᱛᱚᱝ ᱫᱚ ᱥᱤᱛᱩᱝ ᱫᱤᱱ, ᱡᱟᱹᱯᱩᱫ ᱫᱤᱱ ᱥᱮᱱᱚᱜ ᱠᱟᱱᱟ, ᱛᱚ ᱱᱚᱰᱮ ᱫᱚ ᱣᱮᱫᱟᱨ ᱫᱚ ᱱᱚᱨᱢᱟᱞ ᱜᱮᱭᱟ, ᱣᱤᱫᱟᱣᱩᱴ ᱡᱮᱠᱮᱴ ᱠᱚᱛᱮ ᱦᱚᱸᱯᱮ ᱫᱟᱬᱟ ᱫᱟᱲᱮᱭᱟᱜᱼᱟ᱾ ᱛᱚ ᱚᱱᱠᱟ ᱠᱤᱪᱷᱩ ᱢᱮᱱᱟᱜᱼᱟ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱ ᱞᱮᱱ ᱜᱮ᱾ आपका घर कहाँ है? मालदा दादा, मालदा। मालदा। मैं बहुत दिन से आपका फॉलोअर हूँ, बहुत दिन से। और आज अचानक से थामेल में मिल गया दादा, बहुत खुशी हो रहा है। ओके। ठीक है, मैं बहुत दिन से फॉलो कर रहा हूँ दादा को, बहुत दिन से। अभी वो कहाँ कहाँ घूम रहे, सारा क्लिप देखते रहता हूँ दादा आपका, ठीक है? ओके। और आज मैं अचानक से थामेल में आपको मिल गया, बहुत खुशी हुआ, बहुत खुशी हुआ दादा। ओके। Thank you. सो कैसा था सिचुएशन यहाँ पे 2 दिन पहले? सिचुएशन बहुत खराब था दादा। मैं इधर ऐसा सिचुएशन था कि पहले तो हम लोग, जब शुरुआत हुआ, तो हमारा तो हाइड्रा पावर का काम है, L&T का, हम लोग तो शुरुआत में निकल ही नहीं पाया। रूम से बाहर कोई नहीं निकल रही है। और सिचुएशन इतना खराब है कि यहाँ पे बोलना भी मुश्किल है। बहुत ज़्यादा सिचुएशन खराब है, ठीक है। अभी आप यहाँ से सीधा जाओगे, वो आगे आपको बहुत सब जो जला हुआ भवन वगैरह, ये सारा चीज़ मिलेगा। कल तो सरकार गठन कर लिया है। तो सरकार, नया सरकार कौन बना अभी? नया सरकार अभी यहाँ का बना है आपका, ये उसका नाम है, लेडी है, उसका नाम है आपका, उसका नाम मुझे याद नहीं आ रहा है, जो भी है। Okay, okay. आगे आगे नाम जा रहा है उसका। Okay, okay. हाँ, जो भी है, और लेडी है, लेडी है यहाँ का नया सरकार। तो जितना कल रात को उसका हाँ, तो जितना यहाँ पे बोल रहे थे ना कि 19 लोग मरे हैं, तो उससे ज़्यादा लोग उससे ज़्यादा होगा सर, दादा, वो तो लिस्ट में दिखा रहे हैं, उससे बहुत ज़्यादा होगा। ओके, उससे बहुत ज़्यादा होगा। तो अभी जो पहले गवर्नमेंट था, हाँ, अभी लोग खुश है अभी? बहुत खुश है, इसीलिए तो सारा वो पुलिस वगैरह सारा चीज़ तो उसी में समर्थन किया है। Okay, okay. हाँ, वो जेन जी को ही समर्थन किया है, तभी तो ऐसा हुआ, नहीं तो यहाँ का तो जो आपका पुलिस, आर्मी, ये तो बहुत शक्तिशाली है। हाँ। इतना जल्दी हाल छोड़ने वाला नहीं था। Okay, okay. ठीक है, वो लोगों को भी शायद समर्थन किया होगा युवा को, तभी ये सारा चीज तो हुआ। अभी जो बोल रहे हैं कि जेल से बहुत सारा लोग निकल गया, हाँ, तो निकल गया, बहुत निकल अभी थोड़ा वो लोग प्रॉब्लम कुछ क्रिएट कर रहा है कि नहीं कर रहा? जैसे कल रात में मेरे को बहुत सारा लोग बोले, "बाहर मत निकलो, जेल से लोग निकला है तो चोर वोर सब होता है।" नहीं, नहीं, ऐसा तो अभी कोई सिचुएशन नहीं है। हाँ। ऐसा अभी सिचुएशन नहीं, अभी सिचुएशन थोड़ा ठंडा है। कल सुबह से 11 बजे तक खुला था और बाकी टाइम पूरा बंद था। अभी सुबह से पूरा सिचुएशन ठीक है। ठीक है। हाँ, अच्छा, पूरा ठीक मतलब कर्फ्यू अभी खत्म हो गया आज? हाँ, आज से कर्फ्यू खत्म है। रात को भी खुला रहेगा? हाँ, रात को भी खुला रहेगा। अब आराम से घूमो फिरो, कोई टेंशन नहीं है। ओके। अभी आराम से घूमो। कल तक कर्फ्यू था ना? हाँ, कल तक था। कल सुबह से 11 बजे तक था। ओके। 11 बजे के बाद बंद था। ओके। अभी पूरा खुला हुआ है। ओके, तो अभी मैं जाने वाला हूँ। ଓ ଏଇନା ଯିବି, ଯୋଉ ଯୋଉ ଏରିଆ ଆଟାକ୍ ହେଇଛି ସେଗୁଡ଼ା ଦେଖିବା। आपका नाम दादा नहीं बोले? मेरा नाम संतोष राय, मालदा जिला में मेरा घर है। ओके, ओके। हाँ, गाजोल थाना। ओके। हाँ जी, हाँ जी। अच्छा, नमस्कार। ᱛᱚ ᱱᱚᱰᱮ ᱢᱤᱫᱴᱟᱝ ᱟᱵᱚ ᱥᱟᱱᱛᱟᱲ ᱵᱚᱭᱦᱟ, ᱥᱟᱱᱛᱟᱲ ᱠᱟᱱᱟ ᱵᱮᱱ ᱥᱮ? ᱵᱟᱝ, ᱤᱭᱟᱹ, ᱫᱤᱠᱩ, ᱫᱤᱠᱩ᱾ ᱫᱤᱠᱩ ᱠᱟᱱᱟ? ᱛᱷᱚᱲᱟ ᱛᱷᱚᱲᱟ ᱥᱟᱱᱛᱟᱲ ᱵᱷᱟᱥᱟ ᱤᱧ ᱵᱩᱡᱷᱟᱹᱣᱟ? ᱨᱚᱲ ᱫᱟᱲᱮᱭᱟᱜᱼᱟ᱾ ᱳᱠᱮ, ᱳᱠᱮ᱾ ᱛᱚ ᱯᱩᱨᱟᱹ ᱧᱩᱛᱩᱢ ᱫᱚ ᱪᱮᱫ ᱠᱟᱱᱟ? ᱥᱚᱱᱛᱳᱥ ᱨᱟᱭ᱾ ᱥᱚᱱᱛᱳᱥ ᱨᱟᱭ᱾ ᱥᱚᱱᱛᱳᱥ ᱨᱟᱭ᱾ ᱛᱚ ᱤᱧᱟᱹᱜ ᱵᱷᱤᱰᱤᱭᱳ ᱫᱚ ᱟᱫᱚ ᱚᱠᱟ ᱞᱮᱝᱜᱩᱭᱮᱡᱽ ᱛᱮᱢ ᱧᱮᱞ ᱮᱫᱟ? ᱡᱚᱛᱚ, ᱥᱟᱱᱛᱟᱞᱤ, ᱦᱤᱱᱫᱤ, ᱡᱚᱛᱚ᱾ ᱳᱰᱤᱭᱟ? ᱦᱮᱸ, ᱩᱲᱤᱭᱟ, ᱡᱚᱛᱚ᱾ ᱦᱮᱸ, ᱡᱚᱛᱚ ᱧᱮᱞ ᱫᱟ᱾ ᱢᱟᱱᱮ, ᱟᱢᱟᱜ ᱵᱷᱤᱰᱤᱭᱳ ᱧᱮᱞ ᱠᱟᱛᱮ ᱤᱱᱟᱹ, ᱢᱟᱱᱮ, ᱤᱱᱟᱹ ᱠᱷᱩᱥᱤ ᱤᱧ ᱫᱚ, ᱢᱟᱱᱮ, ᱧᱟᱢ ᱫᱟ᱾ ᱢᱟᱱᱮ, ᱡᱚᱛᱚ ᱡᱟᱭᱜᱟ ᱨᱮ ᱟᱢ ᱫᱚ ᱴᱨᱟᱵᱷᱮᱞᱤᱝ, ᱵᱤᱫᱮᱥ ᱨᱮ, ᱫᱮᱥ ᱨᱮ, ᱦᱟᱱᱟ ᱦᱟᱱᱛᱮ ᱨᱮᱦᱚᱸ ᱪᱟᱞᱟᱣ ᱞᱮᱱᱟ, ᱴᱮᱸᱜᱟ ᱴᱮᱸᱜᱟ, ᱩᱱᱤ ᱴᱷᱮᱱ ᱦᱚᱸ, ᱦᱮᱸ? ᱦᱮᱸ᱾ ᱡᱚᱛᱚᱧ ᱧᱮᱞ ᱠᱮᱫᱟ᱾ ᱮᱠᱪᱩᱭᱮᱞᱤ, ᱱᱚᱰᱮ ᱵᱚᱭᱦᱟ ᱤᱱᱰᱤᱭᱟᱱ ᱯᱩᱭᱥᱟᱹ ᱢᱮᱱᱟᱜᱼᱟ, ᱟᱨ ᱱᱚᱣᱟ ᱫᱚ ᱢᱟᱨᱮ ᱱᱮᱯᱟᱞᱤ ᱯᱩᱭᱥᱟᱹ ᱛᱤᱧ ᱛᱟᱦᱮᱸ ᱞᱮᱱᱟ, 8500 ᱴᱟᱠᱟ᱾ ᱱᱚᱣᱟᱧ ᱪᱮᱧᱡᱽ ᱮᱜᱼᱟ, ᱛᱤᱱᱟᱹᱜ ᱴᱟᱠᱟ ᱦᱩᱭᱩᱜᱼᱟ ᱱᱟᱦᱟᱜ ᱤᱧ ᱞᱟᱹᱭᱟ᱾ ᱯᱩᱭᱥᱟᱹ ᱦᱮᱡ ᱟᱠᱟᱱᱟ ᱵᱚᱭᱦᱟ, ᱱᱚᱣᱟ ᱫᱚ ᱱᱮᱯᱟᱞ ᱨᱮᱭᱟᱜ 100 ᱴᱟᱠᱟ, ᱱᱚᱣᱟ ᱫᱚ ᱱᱮᱯᱟᱞ ᱨᱮᱭᱟᱜ 1000 ᱴᱟᱠᱟ᱾ ᱛᱚ ᱵᱚᱭᱦᱟ, ᱞᱟᱹᱠᱤᱞᱤ ᱩᱱᱤ ᱡᱟᱦᱟᱸ ᱵᱚᱭᱦᱟᱭ ᱧᱟᱯᱟᱢ ᱮᱱᱟ, ᱩᱱᱤ ᱜᱮ ᱱᱟᱦᱟᱜ ᱤᱧ ᱨᱤᱠᱩᱭᱮᱥᱴ ᱟᱠᱟᱫᱮᱭᱟ, ᱢᱮᱛᱟᱭ ᱠᱟᱹᱱᱟᱹᱧ, "ᱤᱧ ᱢᱟ ᱵᱟᱹᱧ ᱵᱟᱲᱟᱭᱟ ᱚᱠᱟ ᱚᱠᱟ ᱮᱨᱤᱭᱟ ᱠᱚᱨᱮ ᱟᱴᱟᱠ ᱦᱩᱭ ᱟᱠᱟᱱᱟ, ᱛᱚ ᱟᱢ ᱜᱮ ᱜᱚᱲᱚᱣᱟᱹᱧ ᱢᱮ ᱟᱨ ᱪᱚᱞᱚ ᱥᱮᱱᱚᱜ ᱟᱞᱟᱝ, ᱫᱟᱬᱟᱱ ᱟᱞᱟᱝ᱾" ᱛᱚ ᱢᱮᱱ ᱠᱮᱜᱼᱟ, "ᱟᱪᱪᱷᱟ ᱴᱷᱤᱠ ᱜᱮᱭᱟ, ᱛᱚᱵᱮ ᱠᱟᱹᱢᱤ ᱛᱤᱧ ᱪᱮᱫ ᱦᱚᱸ ᱵᱟᱹᱱᱩᱜ ᱟᱹᱱᱤᱡ, ᱤᱫᱤ ᱢᱤᱭᱟᱹᱧ᱾" ᱛᱚ ᱱᱤᱛᱚᱜ ᱱᱟᱦᱟᱜ ᱩᱱᱤ ᱥᱟᱞᱟᱜ ᱜᱮ ᱱᱟᱦᱟᱜ ᱤᱧ ᱥᱮᱱᱚᱜ ᱞᱟᱹᱜᱤᱫ ᱱᱟᱦᱟᱜ, ᱟᱨ ᱡᱟᱦᱟᱸ ᱡᱟᱦᱟᱸ ᱮᱨᱤᱭᱟ ᱠᱚᱨᱮ ᱥᱮᱸᱜᱮᱞ ᱠᱚ ᱞᱟᱜᱟᱣ ᱞᱮᱜᱼᱟ, ᱚᱱᱟ ᱮᱨᱤᱭᱟ ᱠᱚᱵᱚᱱ ᱫᱟᱬᱟᱱᱟ᱾ ᱛᱚ ᱫᱮᱞᱟ ᱵᱚᱱ, ᱡᱚᱴᱟᱣ ᱯᱷᱟᱭᱱᱟᱞᱤ ᱧᱟᱢ ᱠᱮᱫᱮᱭᱟ᱾ ᱛᱚ ᱚᱱᱟᱜᱮ ᱱᱤᱛᱚᱜ ᱵᱟᱹᱭ ᱵᱟᱹᱭᱛᱮ ᱴᱨᱟᱯᱷᱤᱠ ᱠᱚ ᱱᱟᱦᱟᱜ ᱵᱟᱲᱦᱟᱣ ᱤᱫᱤᱜ ᱠᱟᱱᱟ, ᱩᱱᱟᱹᱜ ᱯᱨᱚᱵᱞᱮᱢ ᱱᱤᱛᱚᱝ ᱵᱟᱹᱱᱩᱜ ᱟᱹᱱᱤᱡ, ᱧᱮᱞ ᱫᱟᱲᱮᱭᱟᱜ ᱠᱟᱱᱟ ᱯᱮ᱾ ᱛᱚ ᱵᱚᱭᱦᱟ, ᱯᱷᱟᱭᱱᱟᱞᱤ ᱜᱟᱹᱰᱤ ᱧᱟᱢ ᱠᱮᱜᱼᱟ ᱞᱤᱧ, ᱟᱡ ᱢᱤᱫᱴᱟᱝ, ᱩᱱᱤ ᱫᱟᱫᱟ ᱢᱤᱫᱴᱟᱝ ᱜᱟᱹᱰᱤ ᱨᱮ ᱟᱨ ᱤᱧ ᱢᱤᱫᱴᱟᱝ ᱜᱟᱹᱰᱤ ᱨᱮ᱾ ᱱᱚᱰᱮ ᱱᱚᱝᱠᱟ ᱵᱟᱭᱤᱠ ᱦᱚᱸ ᱧᱟᱢᱚᱜ ᱜᱮᱭᱟ, ᱱᱚᱣᱟ ᱛᱮᱦᱚᱸ ᱯᱮ ᱫᱟᱬᱟ ᱫᱟᱲᱮᱭᱟᱜᱼᱟ᱾ ᱛᱚ ᱱᱚᱣᱟ ᱛᱮᱜᱮ ᱱᱟᱦᱟᱜ ᱞᱮ ᱫᱟᱬᱟᱱ ᱠᱟᱱᱟ, ᱟᱨ ᱯᱷᱟᱸᱠᱟ ᱨᱳᱰ ᱢᱮᱱᱟᱜᱼᱟ, ᱛᱚ ᱟᱹᱰᱤ ᱢᱚᱡᱟ ᱵᱩᱡᱷᱟᱹᱜ ᱠᱟᱱᱟ, ᱟᱨ ᱣᱮᱫᱟᱨ ᱦᱚᱸ ᱟᱹᱰᱤ ᱱᱟᱯᱟᱭ ᱵᱮᱱᱟᱣ ᱟᱠᱟᱫᱼᱟ᱾ ᱟᱨ ᱥᱟᱢᱟᱝ ᱥᱮᱫ ᱨᱮ ᱠᱤᱪᱷᱤ ᱱᱚᱝᱠᱟ ᱵᱷᱤᱭᱩ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱟᱨ ᱚᱱᱟᱜᱮ ᱱᱟᱦᱟᱜ, ᱛᱚ ᱪᱚᱞᱚ ᱵᱚᱱ ᱢᱟᱲᱟᱝ ᱥᱮᱫ ᱵᱚᱱ ᱥᱮᱱ ᱞᱮᱱ ᱜᱮ, ᱪᱮᱫ ᱠᱚᱵᱚᱱ ᱧᱮᱞ ᱧᱟᱢᱮᱜᱼᱟ, ᱧᱮᱞᱮᱜᱼᱟ᱾ ଏଇଟା ଭାଇଙ୍କର ଗୋଟେ ଫିଲ୍ମ ହଲ୍, ବୋଧେ ନେପାଳୀ ଫିଲ୍ମ ପଡ଼ିଛି ଏଇଠି, ଦେଖିପାରୁଥିବେ। ᱛᱚ ᱵᱚᱭᱦᱟ, ᱤᱧ ᱛᱟᱭᱚᱢ ᱥᱮᱫ ᱨᱮ ᱱᱚᱰᱮ ᱱᱮᱯᱟᱞ ᱨᱮᱭᱟᱜ ᱡᱚᱛᱚ ᱠᱷᱚᱱ ᱢᱟᱨᱟᱝ ᱦᱳᱴᱮᱞ ᱢᱮᱱᱟᱜᱼᱟ, ᱦᱤᱞᱴᱚᱱ ᱦᱳᱴᱮᱞ, ᱡᱟᱦᱟᱸ ᱫᱚ ᱱᱮᱯᱟᱞ ᱨᱮᱭᱟᱜ ᱡᱚᱛᱚ ᱠᱷᱚᱱ ᱢᱟᱨᱟᱝ ᱦᱳᱴᱮᱞ ᱛᱟᱦᱮᱸ ᱞᱮᱱᱟ, ᱱᱤᱛᱚᱝ ᱫᱚ ᱵᱟᱹᱱᱩᱜ ᱟᱹᱱᱤᱡ᱾ ᱱᱚᱣᱟ ᱡᱚᱛᱚ ᱠᱚ ᱡᱩᱞ ᱥᱮᱸᱜᱮᱞ ᱟᱠᱚᱣᱟᱜ, ᱟᱨ ᱯᱩᱨᱟᱹ ᱯᱷᱞᱳᱨ ᱱᱚᱰᱮ ᱯᱟᱞᱮ 16 ᱪᱮ 18ᱴᱤ ᱯᱷᱞᱳᱨ ᱢᱮᱱᱟᱜᱼᱟ, ᱡᱚᱛᱚ ᱠᱚ ᱡᱩᱞ ᱪᱟᱵᱟ ᱟᱠᱟᱫᱼᱟ᱾ ᱢᱟᱱᱮ ᱯᱩᱨᱟᱹ ᱱᱮᱯᱟᱞ ᱨᱮᱭᱟᱜ ᱡᱚᱛᱚ ᱠᱷᱚᱱ ᱢᱟᱨᱟᱝ ᱦᱳᱴᱮᱞ ᱛᱟᱦᱮᱸ ᱞᱮᱱᱟ ᱦᱤᱞᱴᱚᱱ᱾ ᱛᱚ ᱧᱮᱞ ᱫᱟᱲᱮᱭᱟᱜ ᱠᱟᱱᱟ ᱯᱮ ᱱᱚᱛᱮ ᱨᱮ ᱯᱩᱨᱟᱹ ᱡᱩᱞ ᱪᱟᱵᱟ ᱟᱠᱟᱱᱟ ᱵᱚᱭᱦᱟ᱾ ᱧᱮᱞ ᱨᱮ ᱦᱩᱰᱤᱧ ᱦᱩᱰᱤᱧ ᱧᱮᱞᱚᱜ ᱠᱟᱱᱟ, ᱟᱯᱮ ᱱᱚᱰᱮ ᱠᱷᱚᱱ ᱠᱟᱞᱠᱩᱞᱮᱥᱚᱱ ᱯᱮ ᱛᱤᱱᱟᱹᱜ ᱰᱷᱮᱨ ᱯᱷᱞᱳᱨ ᱢᱮᱱᱟᱜᱼᱟ, ᱯᱩᱨᱟᱹ ᱡᱚᱛᱚ ᱦᱮᱸᱫᱮ ᱪᱟᱵᱟ ᱟᱠᱟᱱᱟ᱾ ᱟᱨ ᱱᱚᱛᱮ ᱨᱮ ᱯᱩᱞᱤᱥ ᱵᱟᱞᱟ ᱥᱟᱢᱟᱝ ᱨᱮᱠᱚ ᱦᱚᱨᱦᱚ ᱟᱠᱟᱫᱼᱟ᱾ ପାଖରେ ଦେଖ ଭାଇ, ସବୁ ସୋରୁମ୍ ବଗେରା ଅଛି। ଯାହା ହଉ, ୟାକୁ କିଛି କ୍ଷତି ପହଞ୍ଚିନି, ବଟ୍ ତାରି ପାଖରେ ଏଇଟାକୁ ପୁରା ଜଳେଇ ଦେଇଛନ୍ତି। ᱛᱚ ᱱᱩᱠᱩ ᱵᱚᱭᱦᱟᱧ ᱠᱩᱞᱤᱭᱮᱫ ᱠᱚ ᱛᱟᱦᱮᱸᱫ ᱠᱤ ᱱᱚᱰᱮ ᱢᱟ ᱮᱠᱪᱩᱭᱮᱞᱤ ᱯᱚᱞᱤᱴᱤᱥᱤᱭᱟᱱ ᱩᱯᱚᱨ, ᱱᱚᱰᱮ ᱢᱟ ᱡᱚᱛᱚ ᱯᱚᱞᱤᱴᱤᱥᱤᱭᱟᱱ ᱪᱮᱛᱟᱱ ᱨᱮᱜᱮ ᱟᱴᱟᱠ ᱦᱩᱭᱩᱜ ᱠᱟᱱ ᱛᱟᱦᱮᱸᱫ, ᱛᱚ ᱱᱚᱣᱟ ᱦᱳᱴᱮᱞ ᱫᱚ ᱪᱮᱫᱟᱜ ᱠᱚ ᱡᱩᱞ ᱠᱮᱜᱼᱟ? ᱛᱚ ᱩᱱᱠᱩ ᱠᱚ ᱢᱮᱱ ᱠᱮᱜᱼᱟ ᱠᱤ ᱢᱟᱲᱟᱝ ᱡᱟᱦᱟᱸ ᱯᱨᱚᱫᱷᱟᱱ ᱢᱚᱱᱛᱨᱤ ᱛᱟᱦᱮᱸ ᱞᱮᱱᱟ, ᱩᱱᱤᱭᱟᱜ ᱦᱚᱯᱚᱱᱟᱜ ᱦᱳᱴᱮᱞ ᱠᱟᱱ ᱛᱟᱦᱮᱸᱫ, ᱛᱚ ᱩᱯ ᱯᱨᱚᱫᱷᱟᱱ ᱢᱚᱱᱛᱨᱤᱭᱟᱜ ᱢᱟᱨᱮᱱᱤᱡ ᱡᱟᱦᱟᱸᱭ ᱛᱟᱦᱮᱸ ᱞᱮᱱᱟ ᱚᱱᱠᱟ, ᱛᱚ ᱚᱱᱟ ᱠᱷᱟᱹᱛᱤᱨ ᱱᱚᱣᱟ ᱫᱚᱠᱚ ᱡᱩᱞ ᱟᱠᱟᱫᱼᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱩ ᱢᱮᱱᱟᱜᱼᱟ᱾ ᱡᱟᱦᱟᱸ ᱛᱤᱱᱟᱹᱜ ᱜᱮ ᱯᱚᱞᱤᱴᱤᱥᱤᱭᱟᱱ ᱠᱚᱣᱟᱜ ᱦᱚᱯᱚᱱ ᱠᱚᱣᱟᱜ ᱦᱳᱴᱮᱞ ᱢᱮᱱᱟᱜᱼᱟ ᱭᱟ ᱡᱟᱦᱟᱱᱟᱜ ᱜᱮ ᱯᱨᱚᱯᱟᱨᱴᱤ ᱢᱮᱱᱟᱜᱼᱟ, ᱡᱚᱛᱚ ᱠᱚ ᱥᱮᱸᱜᱮᱞᱮᱫ ᱛᱟᱦᱮᱸᱫ, ᱱᱤᱛᱚᱝ ᱨᱮᱱ ᱯᱚᱞᱤᱴᱤᱥᱤᱭᱟᱱ ᱦᱚᱸ ᱟᱨ ᱢᱟᱨᱮ ᱡᱟᱦᱟᱸᱭ ᱢᱟᱲᱟᱝ ᱠᱚ ᱛᱟᱦᱮᱸ ᱞᱮᱱᱟ ᱩᱱᱠᱩᱣᱟᱜ ᱦᱚᱸ᱾ ᱛᱚ ᱚᱱᱠᱟ ᱟᱨ ᱱᱚᱰᱮ ᱫᱚ ᱯᱩᱨᱟᱹ ᱴᱩᱨᱤᱥᱴ ᱯᱞᱮᱥ ᱱᱤᱛᱚᱝ ᱫᱚ ᱵᱮᱱᱟᱣ ᱟᱠᱟᱱᱟ, ᱛᱚ ᱫᱟᱬᱟᱱ ᱠᱚ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱞᱳᱠᱟᱞ ᱦᱚᱲ ᱠᱚᱠᱚ ᱫᱟᱬᱟᱱ ᱠᱟᱱᱟ᱾ ᱟᱨ ᱦᱚᱲ ᱧᱮᱞ ᱵᱟᱠᱷᱨᱟ ᱠᱚ ᱦᱤᱡᱩᱜ ᱠᱟᱱᱟ᱾ ᱦᱳᱴᱮᱞ ᱨᱮᱭᱟᱜ ᱛᱟᱭᱚᱢ ᱯᱟᱥᱴᱟᱧ ᱦᱮᱡ ᱟᱠᱟᱱᱟ, ᱱᱚᱣᱟ ᱯᱟᱥᱴᱟ ᱦᱚᱸ ᱯᱩᱨᱟᱹ ᱧᱮᱞ ᱯᱮ ᱡᱩᱞ ᱟᱠᱟᱱᱟ᱾ ᱯᱩᱨᱟᱹ ᱠᱟᱸᱪ ᱡᱟᱦᱟᱸ ᱛᱟᱦᱮᱸ ᱞᱮᱱᱟ, ᱚᱱᱟ ᱠᱚ ᱱᱚᱰᱮ ᱠᱚ ᱜᱤᱰᱤ ᱟᱠᱟᱫᱼᱟ᱾ ᱡᱟᱦᱟᱸ ᱛᱤᱱᱟᱹᱜ ᱱᱚᱣᱟ ᱠᱚ ᱠᱟᱹᱴᱤᱡ ᱛᱮᱦᱮᱧ ᱫᱚᱠᱚ ᱡᱚᱜ ᱥᱟᱯᱷᱟ ᱟᱠᱟᱫᱼᱟ, ᱧᱮᱞ ᱫᱟᱲᱮᱭᱟᱜ ᱠᱟᱱᱟ ᱯᱮ ᱱᱚᱛᱮ᱾ ᱛᱚ ᱱᱚᱝᱠᱟ ᱠᱤᱪᱷᱩ ᱦᱟᱞᱚᱛ ᱢᱮᱱᱟᱜᱼᱟ᱾ ᱚᱱᱟ ᱫᱚ ᱠᱟᱹᱴᱤᱡ ᱵᱮᱥ ᱧᱚᱜ ᱢᱮᱱᱟᱜᱼᱟ, ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱢᱮᱱᱠᱷᱟᱱ ᱱᱟᱣᱟ ᱯᱟᱥᱴᱟ ᱫᱚ ᱯᱩᱨᱟᱹ ᱠᱷᱟᱨᱟᱯ ᱟᱠᱟᱱᱟ᱾ ᱛᱚ ᱱᱤᱛᱚᱝ ᱯᱮ ᱤᱢᱟᱡᱤᱱ ᱫᱟᱲᱮᱭᱟᱜᱼᱟ ᱱᱚᱣᱟ ᱯᱟᱥᱴᱟ ᱧᱮᱞ ᱠᱟᱛᱮ ᱡᱮ ᱢᱟᱲᱟᱝ ᱪᱮᱫ ᱞᱮᱠᱟ ᱦᱳᱴᱮᱞ ᱛᱟᱦᱮᱸ ᱞᱮᱱᱟ, ᱦᱤᱞᱴᱚᱱ ᱚᱞ ᱟᱠᱟᱱᱟ ᱚᱸᱰᱮ᱾ ᱛᱚᱵᱮ ᱱᱤᱛᱚᱜ ᱟᱵᱚ ᱱᱮᱠᱥᱴ ᱞᱳᱠᱮᱥᱚᱱ ᱵᱚᱱ ᱥᱮᱱᱚᱜ ᱠᱟᱱᱟ᱾ ᱱᱚᱰᱮ ᱢᱤᱫᱴᱟᱝ ᱥᱩᱯᱟᱨ ᱢᱟᱨᱠᱮᱴ ᱠᱚ ᱡᱩᱞ ᱟᱠᱟᱫᱼᱟ, ᱚᱱᱟ ᱥᱩᱯᱟᱨ ᱢᱟᱨᱠᱮᱴ ᱦᱚᱸᱵᱚᱱ ᱧᱮᱞ ᱟᱹᱜᱩᱭᱟ᱾ ᱪᱚᱞᱚ, ᱛᱟᱨᱯᱚᱨᱮ ᱢᱤᱫᱴᱟᱝ ᱢᱤᱫᱴᱟᱝ ᱛᱮ ᱱᱟᱦᱟᱜ ᱤᱧ ᱫᱟᱬᱟ, ᱟᱹᱰᱤ ᱜᱟᱱ 10-15ᱴᱤ ᱡᱟᱭᱜᱟ ᱱᱟᱦᱟᱜ ᱵᱚᱱ ᱥᱮᱱᱚᱜᱼᱟ ᱱᱟᱦᱟᱜ, ᱵᱟᱴ ᱵᱷᱤᱛᱨᱤ ᱥᱮᱱᱚᱜ ᱵᱟᱠᱷᱨᱟ ᱮᱞᱟᱣᱩᱰ ᱵᱟᱭ ᱛᱟᱦᱮᱸ ᱞᱮᱱᱟ, ᱛᱚ ᱚᱱᱟ ᱠᱷᱟᱹᱛᱤᱨ ᱵᱷᱤᱛᱨᱤ ᱵᱟᱹᱧ ᱥᱮᱱ ᱞᱮᱱᱟ᱾ ᱛᱚ ᱵᱷᱤᱛᱨᱤ ᱵᱟᱝᱠᱷᱟᱱ ᱦᱩᱱᱟᱹᱝ ᱥᱮᱱ ᱠᱟᱛᱮ ᱯᱨᱚᱯᱚᱨ ᱞᱤᱧ ᱮᱠᱥᱯᱞᱳᱨ ᱠᱮᱭᱟ᱾ ᱛᱚ ᱵᱚᱭᱦᱟ, ᱤᱧ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ, ᱢᱤᱫᱴᱟᱝ ᱥᱩᱯᱟᱨ ᱢᱟᱨᱠᱮᱴ ᱢᱮᱱᱟᱜᱼᱟ᱾ ᱱᱚᱣᱟ ᱨᱮᱦᱚᱸ ᱥᱮᱸᱜᱮᱞ ᱠᱚ ᱞᱟᱜᱟᱣ ᱠᱟᱣᱫᱟ᱾ BBSM super market ᱱᱚᱣᱟ ᱫᱚᱠᱚ ᱢᱮᱛᱟᱜᱟᱜᱼᱟ᱾ ᱛᱚ ᱱᱚᱣᱟ ᱦᱚᱸ ᱢᱤᱫᱴᱟᱝ ᱨᱟᱱᱤᱝ ᱥᱩᱯᱟᱨ ᱢᱟᱨᱠᱮᱴ ᱛᱟᱦᱮᱸ ᱞᱮᱱᱟ, ᱪᱟᱹᱞᱩ ᱥᱚᱢᱚᱭ ᱨᱮᱜᱮ ᱥᱮᱸᱜᱮᱞ ᱠᱚ ᱞᱟᱜᱟᱣ ᱠᱟᱣᱫᱟ ᱟᱨ ᱡᱚᱛᱚ ᱥᱟᱢᱟᱱ ᱥᱟᱶᱛᱮ ᱡᱚᱛᱚᱣᱟᱜ ᱞᱚ ᱪᱟᱵᱟ ᱟᱠᱟᱱᱟ᱾ ᱟᱨ ᱡᱟᱦᱟᱸ ᱛᱤᱱᱟᱹᱜ ᱠᱩᱢᱵᱽᱲᱩ ᱠᱟᱛᱷᱟ ᱠᱚ ᱠᱩᱢᱵᱽᱲᱩ ᱠᱟᱜᱼᱟ, ᱟᱫᱚ ᱥᱚᱠ ᱜᱮ ᱵᱩᱡᱷᱟᱹᱜ ᱠᱟᱱᱟ ᱵᱚᱭᱦᱟ᱾ ᱛᱚ ᱱᱚᱰᱮ ᱢᱤᱫᱴᱟᱝ ᱥᱩᱯᱟᱨ ᱢᱟᱨᱠᱮᱴ ᱡᱟᱦᱟᱸᱧ ᱞᱟᱹᱭᱮᱫ ᱛᱟᱦᱮᱸᱫ, ᱱᱚᱝᱠᱟ ᱠᱚ ᱡᱩᱞ ᱟᱠᱟᱫ, ᱱᱚᱝᱠᱟ ᱠᱚ ᱵᱷᱩᱜᱟᱹᱜ ᱟᱠᱟᱫ, ᱡᱤᱱᱤᱥ ᱠᱚᱠᱚ ᱠᱩᱢᱵᱽᱲᱩ ᱟᱠᱟᱫ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱡᱩᱞ ᱟᱠᱟᱫ, ᱯᱩᱨᱟᱹ ᱯᱷᱨᱮᱥ ᱛᱟᱦᱮᱸ ᱞᱮᱱᱟ, ᱱᱚᱣᱟ ᱵᱷᱤᱛᱨᱤ ᱨᱮ ᱡᱚᱛᱚ ᱥᱟᱢᱟᱱ ᱦᱚᱸ ᱛᱟᱦᱮᱸ ᱞᱮᱱᱟ, ᱵᱟᱴ ᱱᱤᱛᱚᱝ ᱫᱚ ᱡᱚᱛᱚ ᱠᱚ ᱡᱩᱞ ᱪᱟᱵᱟ ᱟᱠᱟᱫ᱾ ᱛᱚ ᱵᱚᱭᱦᱟ, ᱤᱧ ᱛᱟᱭᱚᱢ ᱥᱮᱫ ᱨᱮ ᱢᱤᱫᱴᱟᱝ ᱵᱟᱥ ᱯᱮ ᱧᱮᱞ ᱫᱟᱲᱮᱭᱟᱜ ᱠᱟᱱᱟ᱾ ᱱᱚᱣᱟ ᱵᱟᱥ ᱫᱚ ᱢᱤᱫᱴᱟᱝ ᱵᱮᱥ ᱵᱟᱥ ᱛᱟᱦᱮᱸ ᱞᱮᱱᱟ ᱱᱚᱰᱮ, ᱢᱮᱱᱠᱷᱟᱱ ᱱᱚᱣᱟ ᱦᱚᱸᱠᱚ ᱥᱮᱸᱜᱮᱞ ᱟᱠᱟᱣᱟᱫᱟ᱾ ᱟᱨ ᱵᱟᱥ ᱨᱮᱭᱟᱜ ᱢᱤᱫᱴᱟᱝ ᱚᱱᱠᱟᱱ ᱯᱟᱨᱴ ᱵᱟᱹᱱᱩᱜᱼᱟ ᱡᱟᱦᱟᱸ ᱴᱷᱮᱱ ᱫᱚ ᱥᱮᱸᱜᱮᱞ ᱵᱟᱭ ᱞᱟᱜᱟᱣ ᱟᱠᱟᱱᱟ᱾ ᱢᱟᱲᱟᱝ ᱥᱮᱫᱟᱜ ᱫᱷᱚᱨᱚ ᱠᱟᱸᱪ ᱤᱧ ᱞᱟᱹᱭᱟ, ᱠᱟᱸᱪ ᱥᱩᱫᱷᱟᱹ ᱡᱩᱞ ᱟᱠᱟᱱᱟ, ᱠᱟᱸᱪ ᱨᱮᱭᱟᱜ ᱡᱟᱦᱟᱸ ᱠᱷᱟᱹᱞᱤ ᱚᱱᱟ ᱠᱟᱜᱚᱡᱽ ᱛᱮᱫ ᱥᱟᱨᱮᱡ ᱟᱠᱟᱱᱟ᱾ ᱟᱨ ᱥᱟᱢᱟᱝ ᱨᱮᱭᱟᱜ ᱤᱧᱡᱤᱱ, ᱥᱴᱮᱨᱤᱝ ᱟᱨ ᱵᱷᱤᱛᱤᱨ ᱨᱮᱭᱟᱜ ᱡᱟᱦᱟᱸ ᱛᱤᱱᱟᱹᱜ ᱜᱮ ᱥᱤᱴ ᱛᱟᱦᱮᱸ ᱞᱮᱱᱟ, ᱚᱱᱟ ᱠᱚᱦᱚᱸ ᱡᱚᱛᱚ ᱠᱚ ᱡᱩᱞ ᱟᱠᱟᱜᱼᱟ᱾ ᱠᱷᱟᱹᱞᱤ ᱞᱩᱦᱟᱹ ᱨᱮᱭᱟᱜ ᱡᱤᱱᱤᱥ, ᱡᱟᱦᱟᱸ ᱛᱤᱱᱟᱹᱜ ᱟᱭᱨᱚᱱ ᱡᱤᱱᱤᱥ ᱛᱟᱦᱮᱸ ᱞᱮᱱᱟ, ᱚᱱᱟ ᱠᱚᱜᱮ ᱥᱟᱨᱮᱡ ᱟᱠᱟᱱᱟ᱾ ᱟᱨ ᱵᱟᱫ ᱵᱟᱹᱠᱤ ᱡᱚᱛᱚ ᱡᱩᱞ ᱪᱟᱵᱟ ᱟᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱚᱝᱠᱟᱱᱟᱜ ᱥᱤᱱ ᱫᱚ ᱤᱧᱟᱹᱜ ᱞᱟᱭᱤᱯᱷ ᱨᱮ ᱤᱧ ᱚᱠᱟ ᱨᱮᱦᱚᱸ ᱵᱟᱹᱧ ᱧᱮᱞ ᱟᱠᱟᱫᱼᱟ᱾ ᱢᱟᱱᱮ ᱯᱷᱤᱞᱢ ᱠᱚᱨᱮ ᱜᱤᱧ ᱧᱮᱞ ᱞᱮᱜᱼᱟ ᱡᱮ ᱦᱚᱸ ᱜᱟᱹᱰᱤ ᱨᱮᱠᱚ ᱥᱮᱸᱜᱮᱞᱟᱜ ᱠᱟᱱᱟ, ᱦᱟᱱᱠᱟ ᱱᱚᱝᱠᱟ ᱱᱚᱝᱠᱟ ᱥᱤᱪᱩᱭᱮᱥᱚᱱ, ᱢᱮᱱᱠᱷᱟᱱ ᱞᱟᱭᱤᱵᱷ ᱱᱚᱰᱮ ᱦᱮᱡ ᱠᱟᱛᱮ ᱧᱮᱞᱮᱜᱼᱟ ᱯᱩᱨᱟᱹ ᱜᱚᱴᱟ ᱯᱟᱲᱟ ᱠᱷᱚᱱ ᱡᱩᱞ ᱪᱟᱵᱟ ᱟᱠᱟᱱᱟ᱾ ᱛᱚ ᱱᱚᱣᱟ ᱫᱚ ᱵᱟᱥ ᱛᱟᱦᱮᱸ ᱞᱮᱱᱟ ᱡᱟᱦᱟᱸ ᱠᱚ ᱥᱮᱸᱜᱮᱞ ᱟᱠᱟᱫ ᱛᱟᱦᱮᱸᱫ, ᱚᱱᱟ ᱥᱟᱢᱟᱝ ᱨᱮᱜᱮ ᱱᱚᱰᱮ ᱯᱮ ᱧᱮᱞ ᱫᱟᱲᱮᱭᱟᱜ ᱠᱟᱱᱟ ᱱᱚᱣᱟ ᱥᱩᱯᱟᱨ ᱢᱟᱨᱠᱮᱴ ᱦᱚᱸᱠᱚ ᱡᱩᱞ ᱟᱠᱟᱫᱼᱟ, ᱱᱚᱣᱟ ᱡᱟᱦᱟᱸ ᱥᱩᱯᱟᱨ ᱢᱟᱨᱠᱮᱴ ᱢᱮᱱᱟᱜᱼᱟ᱾ ᱛᱚ ᱵᱚᱭᱦᱟ, ᱱᱤᱛᱚᱝ ᱡᱟᱦᱟᱸ ᱥᱮᱫ ᱤᱧ ᱛᱤᱸᱜᱩ ᱟᱠᱟᱱᱟ, ᱱᱚᱛᱮ ᱨᱮᱯᱮ ᱧᱮᱞᱮᱫᱼᱟ ᱠᱟᱸᱪ ᱨᱟᱹᱯᱩᱫ ᱟᱠᱟᱱᱟ᱾ ᱱᱚᱰᱮ ᱫᱚ ᱮᱴᱤᱮᱢ ᱛᱟᱦᱮᱸ ᱞᱮᱱᱟ ᱯᱮᱭᱟ ᱯᱩᱱᱭᱟᱹ, ᱛᱚ ᱡᱚᱛᱚ ᱮᱴᱤᱮᱢ ᱨᱟᱹᱯᱩᱫ ᱠᱟᱛᱮ ᱯᱩᱭᱥᱟᱹ ᱠᱚ ᱤᱫᱤ ᱪᱟᱵᱟ ᱟᱠᱟᱫᱼᱟ᱾ ᱟᱯᱮ ᱫᱚᱧ ᱩᱫᱩᱜ ᱟᱯᱮᱭᱟ, ᱱᱚᱰᱮ ᱧᱮᱞ ᱯᱮ ᱮᱴᱤᱮᱢ ᱢᱮᱱᱟᱜᱼᱟ, ᱵᱟᱴ ᱠᱟᱸᱪ ᱱᱚᱰᱮ ᱢᱮᱱᱟᱜᱼᱟ, ᱛᱚ ᱵᱟᱡᱟᱣ ᱟᱠᱟᱱ ᱠᱷᱟᱱ ᱤᱧ ᱜᱮᱨ ᱩᱛᱟᱹᱨᱚᱜ ᱟᱹᱧ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱡᱚᱛᱚ ᱮᱴᱤᱮᱢ ᱠᱚ ᱨᱟᱹᱯᱩᱫ ᱟᱠᱟᱫᱼᱟ᱾ ᱱᱚᱣᱟ ᱮᱴᱤᱮᱢ ᱧᱮᱞ ᱯᱮ, ᱱᱚᱣᱟ ᱦᱚᱸᱠᱚ ᱨᱟᱹᱯᱩᱫ ᱟᱠᱟᱫᱼᱟ᱾ ᱞᱟᱛᱟᱨ ᱨᱮᱦᱚᱸ ᱯᱩᱨᱟᱹ ᱱᱚᱰᱮ ᱡᱟᱦᱟᱸ ᱠᱮᱥ ᱠᱚ ᱫᱚᱦᱚᱭᱟ, ᱚᱱᱟ ᱦᱚᱸ ᱨᱟᱹᱯᱩᱫ ᱟᱠᱟᱱᱟ᱾ ᱟᱨ ᱱᱚᱛᱮ ᱨᱮᱦᱚᱸ ᱡᱟᱦᱟᱸ ᱢᱮᱱᱟᱜᱼᱟ ᱰᱤᱥᱯᱞᱮ ᱠᱚ, ᱱᱚᱣᱟ ᱦᱚᱸᱠᱚ ᱚᱪᱚᱜ ᱟᱠᱟᱫᱼᱟ᱾ ᱱᱚᱰᱮ ᱠᱷᱚᱱ ᱦᱚᱸ ᱯᱩᱭᱥᱟᱹ ᱠᱚ ᱚᱰᱚᱠ ᱤᱫᱤ ᱟᱠᱟᱫᱼᱟ᱾ ᱛᱚ ᱱᱚᱣᱟ ᱡᱚᱛᱚ ᱮᱴᱤᱮᱢ ᱠᱷᱚᱱ ᱯᱩᱭᱥᱟᱹ ᱠᱩᱢᱵᱽᱲᱩ ᱠᱟᱛᱮ ᱠᱚ ᱤᱫᱤ ᱪᱟᱵᱟ ᱟᱠᱟᱫᱼᱟ᱾ ᱛᱚ ᱚᱱᱠᱟ ᱠᱤᱪᱷᱩ ᱥᱤᱪᱩᱭᱮᱥᱚᱱ ᱢᱮᱱᱟᱜᱼᱟ᱾ ତ ଭାଇ, ଏଠି ଯେତିକି ବି ଏଟିଏମ୍ ଥିଲା, ସବୁ ଗୁଡ଼ାକୁ ଭାଙ୍ଗିକି ତାପରେ ନେଇକି ପଳେଇ ଯାଇଛନ୍ତି। ଏଇ ତଳେ ଭାଇ ପଇସା ରଖା ହେଉଥିଲା। ହୋ ଭାଇ, ଚାରି ପାଞ୍ଚଟା ଏଟିଏମ୍ ଭାଙ୍ଗି ଦେଇଛନ୍ତି। ᱛᱚ ᱱᱚᱰᱮ ᱢᱤᱫᱴᱟᱝ ᱵᱟᱭᱤᱠ ᱛᱟᱦᱮᱸ ᱞᱮᱱᱟ, ᱱᱚᱣᱟ ᱦᱚᱸᱠᱚ ᱥᱮᱸᱜᱮᱞ ᱟᱠᱟᱫᱼᱟ᱾ ᱟᱨ ᱱᱚᱰᱮ ᱢᱤᱫᱴᱟᱝ ᱮᱴᱤᱮᱢ ᱢᱮᱥᱤᱱ ᱟᱹᱜᱩ ᱠᱟᱛᱮ ᱠᱚ ᱪᱟᱯᱟᱫ ᱜᱤᱰᱤ ᱟᱠᱟᱫᱼᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱩ ᱢᱮᱱᱟᱜᱼᱟ᱾ ᱛᱚ ᱵᱚᱭᱦᱟ, ᱚᱸᱰᱮ ᱮᱴᱤᱮᱢ ᱤᱧ ᱧᱮᱞ ᱠᱮᱜᱼᱟ, ᱛᱟᱨᱯᱚᱨᱮ ᱚᱱᱟ ᱥᱚᱯᱤᱝ ᱢᱚᱞ ᱵᱷᱤᱛᱨᱤ ᱛᱮ ᱥᱮᱱᱚᱜ ᱵᱟᱠᱷᱨᱟᱧ ᱴᱨᱟᱭᱮᱫ ᱛᱟᱦᱮᱸᱫ, ᱵᱟᱹᱧ ᱥᱮᱱ ᱫᱟᱲᱮᱭᱟᱫᱟ᱾ ᱵᱷᱤᱰᱤᱭᱳ ᱵᱮᱱᱟᱣ ᱮᱞᱟᱣ ᱵᱟᱹᱱᱩᱜ ᱟᱹᱱᱤᱡ᱾ ᱮᱱᱛᱮ ᱨᱮᱦᱚᱸ ᱠᱤᱪᱷᱩ ᱠᱤᱪᱷᱩ ᱵᱷᱤᱰᱤᱭᱳᱧ ᱵᱮᱱᱟᱣ ᱠᱮᱜᱼᱟ᱾ ᱚᱱᱟ ᱵᱷᱤᱛᱤᱨ ᱨᱮ ᱵᱚᱭᱦᱟ ᱡᱟᱦᱟᱸ ᱛᱤᱱᱟᱹᱜ ᱥᱟᱢᱟᱱ ᱛᱟᱦᱮᱸ ᱞᱮᱱᱟ, ᱡᱚᱢ ᱧᱩ ᱡᱤᱱᱤᱥ ᱠᱚ ᱡᱩᱞ ᱟᱠᱟᱫ ᱠᱚ, ᱟᱨ ᱡᱟᱦᱟᱸ ᱠᱚ ᱵᱟᱭ ᱡᱩᱞ ᱟᱠᱟᱱᱟ, ᱵᱟᱦᱨᱮ ᱨᱮᱠᱚ ᱪᱟᱯᱟᱫ ᱜᱤᱰᱤ ᱟᱠᱟᱫ, ᱚᱱᱟ ᱠᱚ ᱥᱟᱯᱷᱟ ᱵᱟᱲᱟᱭᱟ ᱚᱸᱰᱮᱱ ᱠᱚ ᱥᱴᱟᱯ, ᱢᱟᱱᱮ ᱱᱤᱛᱚᱝ ᱠᱚ ᱥᱟᱯᱷᱟᱭᱮᱫᱼᱟ, ᱵᱟᱪᱷᱟᱣ ᱠᱟᱛᱮ ᱠᱚ ᱚᱰᱚᱠᱮᱜᱼᱟ, ᱵᱷᱮᱜᱟᱨ ᱵᱷᱮᱜᱟᱨᱮᱜᱼᱟ ᱠᱚ᱾ ᱢᱮᱱᱠᱷᱟᱱ ᱟᱭᱢᱟ ᱰᱷᱮᱨ ᱡᱤᱱᱤᱥ ᱱᱚᱥᱴᱚ ᱟᱠᱟᱱᱟ, ᱠᱟᱨᱳᱲ ᱠᱟᱨᱳᱲ ᱴᱟᱠᱟ ᱨᱮᱭᱟᱜ ᱡᱤᱱᱤᱥ ᱱᱚᱥᱴᱚ ᱟᱠᱟᱱᱟ᱾ ᱛᱚ ᱧᱮᱞ ᱛᱮᱜᱮ ᱤᱧ ᱢᱟ ᱫᱩᱠ ᱤᱧ ᱵᱩᱡᱷᱟᱹᱣ ᱠᱮᱜᱼᱟ ᱵᱚᱭᱦᱟ, ᱪᱮᱫ ᱮᱢ ᱞᱟᱹᱭᱟ, ᱩᱱᱟᱹᱜ ᱢᱟᱨᱟᱝ ᱥᱩᱯᱟᱨ ᱢᱟᱨᱠᱮᱴ ᱠᱚ ᱡᱩᱞ ᱜᱤᱰᱤ ᱟᱠᱟᱫᱼᱟ᱾ ᱛᱚ ᱱᱤᱛᱚᱜ ᱱᱟᱦᱟᱜ ᱱᱮᱠᱥᱴ ᱞᱳᱠᱮᱥᱚᱱ ᱵᱚᱱ ᱥᱮᱱᱚᱜ ᱠᱟᱱᱟ, ᱡᱟᱦᱟᱸ ᱴᱷᱮᱱ ᱫᱚ ᱱᱟᱦᱟᱜ ᱟᱨᱦᱚᱸ ᱡᱤᱱᱤᱥ ᱱᱟᱦᱟᱜ ᱵᱚᱱ ᱧᱮᱞᱟ᱾ ᱟᱨ ᱛᱮᱦᱮᱧ ᱡᱟᱦᱟᱸ ᱛᱤᱱᱟᱹᱜ ᱵᱚᱱ ᱫᱟᱬᱟ ᱫᱟᱲᱮᱭᱟᱜ ᱠᱟᱱᱟ, ᱫᱟᱬᱟᱱᱟᱵᱚᱱ, ᱟᱨ ᱚᱱᱟ ᱜᱟᱯᱟ ᱱᱟᱦᱟᱜ ᱵᱚᱱ ᱫᱟᱬᱟ ᱨᱮᱭᱟᱜ ᱢᱟ ᱱᱟᱦᱟᱜ ᱯᱞᱟᱱ ᱢᱟ ᱢᱮᱱᱟᱜ ᱜᱮᱭᱟ᱾ ᱛᱚ ᱫᱮᱞᱟ ᱵᱚᱱ ᱥᱮᱱ ᱞᱮᱱ ᱜᱮᱵᱚᱱ, ᱱᱮᱠᱥᱴ ᱞᱳᱠᱮᱥᱚᱱ ᱵᱚᱱ ᱥᱮᱴᱮᱨᱚᱜᱼᱟ ᱵᱚᱭᱦᱟ᱾ ᱵᱚᱭᱦᱟ, ᱱᱤᱛᱚᱝ ᱤᱧ ᱢᱤᱱᱟᱹᱧᱟ, ᱛᱚ ᱵᱚᱭᱦᱟ, ᱱᱤᱛᱚᱝ ᱤᱧᱤᱧ ᱦᱮᱡ ᱟᱠᱟᱱᱟ ᱱᱮᱯᱟᱞ ᱨᱮᱭᱟᱜ ᱡᱚᱛᱚ ᱠᱷᱚᱱ ᱢᱟᱨᱟᱝ ᱵᱟᱥ ᱥᱴᱚᱯ ᱛᱮ᱾ ᱱᱚᱰᱮ ᱠᱷᱚᱱ ᱤᱱᱰᱤᱭᱟ ᱵᱟᱠᱷᱨᱟ ᱦᱚᱸ ᱵᱟᱥ ᱧᱟᱢᱚᱜᱼᱟ, ᱜᱚᱴᱟ ᱯᱟᱲᱟ ᱵᱟᱠᱷᱨᱟ, ᱵᱷᱩᱴᱟᱱ, ᱡᱟᱦᱟᱸ ᱥᱮᱫ ᱜᱮᱯᱮ ᱥᱮᱱᱚᱜᱼᱟ, ᱱᱚᱰᱮ ᱠᱷᱚᱱ ᱵᱟᱥ ᱯᱮ ᱧᱟᱢᱟ᱾ ᱛᱚ ᱱᱚᱰᱮ ᱤᱧ ᱦᱮᱡ ᱟᱠᱟᱱᱟᱹᱧ ᱪᱮᱫᱟᱜ? ᱪᱮᱫᱟᱜ ᱥᱮ ᱱᱚᱰᱮ ᱦᱚᱸ ᱥᱮᱸᱜᱮᱞ ᱠᱚ ᱞᱟᱜᱟᱣ ᱞᱮᱜᱼᱟ, ᱚᱱᱟ ᱮᱨᱤᱭᱟ ᱱᱟᱦᱟᱜ ᱱᱤᱛᱚᱝ ᱵᱚᱱ ᱥᱮᱱᱚᱜᱼᱟ᱾ ᱟᱨ ᱡᱩᱫᱤ ᱱᱚᱛᱮ ᱨᱤᱧ ᱩᱫᱩᱜ ᱟᱯᱮᱭᱟ, ᱟᱹᱰᱤ ᱱᱟᱯᱟᱭ ᱵᱩᱨᱩ ᱨᱮᱭᱟᱜ ᱵᱷᱤᱭᱩ ᱧᱮᱞᱚᱜ ᱠᱟᱱᱟ᱾ ᱟᱨ ᱱᱚᱛᱮ ᱨᱮ ᱵᱟᱥ ᱡᱚᱛᱚ ᱛᱤᱸᱜᱩ ᱟᱠᱟᱱᱟ᱾ ᱡᱟᱦᱟᱸ ᱫᱚ ᱰᱤᱯᱷᱟᱨᱮᱱᱴ ᱰᱤᱯᱷᱟᱨᱮᱱᱴ ᱞᱳᱠᱮᱥᱚᱱ ᱛᱮ ᱥᱮᱱᱚᱜ ᱠᱟᱱᱟ᱾ ᱢᱮᱱᱠᱷᱟᱱ ᱟᱵᱚ ᱫᱚᱵᱚᱱ ᱯᱟᱸᱡᱟᱭᱟ ᱡᱟᱦᱟᱸ ᱴᱷᱮᱱ ᱮᱠᱪᱩᱭᱮᱞᱤ ᱥᱮᱸᱜᱮᱞ ᱞᱟᱜᱟᱣ ᱞᱮᱱᱟ᱾ ᱛᱚ ᱫᱮᱞᱟ ᱵᱚᱱ᱾ ᱢᱤᱫᱴᱟᱝ ᱯᱩᱞᱤᱥ ᱠᱚᱣᱟᱜ ᱠᱳᱣᱟᱴᱟᱨ ᱞᱮᱠᱟ ᱛᱟᱦᱮᱸ ᱞᱮᱱᱟ᱾ ᱚᱸᱰᱮ ᱡᱟᱦᱟᱸ ᱛᱤᱱᱟᱹᱜ ᱯᱩᱞᱤᱥ ᱠᱚᱣᱟᱜ ᱜᱟᱹᱰᱤ ᱛᱟᱦᱮᱸ ᱞᱮᱱᱟ, ᱚᱸᱰᱮ ᱯᱮ ᱧᱮᱞ ᱫᱟᱲᱮᱭᱟᱜ ᱠᱟᱱᱟ, ᱡᱚᱛᱚ ᱠᱚ ᱡᱩᱞ ᱪᱟᱵᱟ ᱟᱠᱟᱜᱼᱟ, ᱨᱚᱸᱜᱚ ᱪᱟᱵᱟ ᱟᱠᱟᱜᱼᱟ ᱠᱚ, ᱵᱟᱭᱤᱠ ᱠᱚ ᱛᱟᱠᱚ ᱟᱨ ᱡᱚᱛᱚᱣᱟᱜ ᱰᱨᱮᱥ ᱟᱨ ᱟᱠᱚᱣᱟᱜ ᱵᱮᱰ ᱠᱚ᱾ ᱟᱨ ᱱᱚᱰᱮ ᱡᱟᱦᱟᱸ ᱦᱮᱸᱫᱮ ᱠᱟᱞᱟᱨ ᱯᱮ ᱧᱮᱞᱮᱜᱼᱟ, ᱱᱚᱣᱟ ᱫᱚ ᱠᱩᱭᱞᱟᱹ ᱨᱮᱭᱟᱜ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱡᱚᱛᱚ ᱡᱟᱦᱟᱸ ᱨᱟᱯᱟᱜ ᱞᱮᱜᱼᱟ ᱠᱚ, ᱚᱱᱟ ᱨᱮᱭᱟᱜ ᱠᱟᱱᱟ᱾ ᱟᱨ ᱥᱟᱢᱟᱝ ᱥᱮᱫ ᱨᱮ ᱵᱟᱥ ᱥᱴᱚᱯ ᱢᱮᱱᱟᱜᱼᱟ, ᱱᱚᱛᱮ ᱵᱚᱱ ᱥᱮᱱ ᱞᱮᱱ ᱜᱮ᱾ ᱟᱨ ᱠᱟᱹᱴᱤᱡ ᱱᱟᱨᱵᱷᱟᱥ ᱱᱟᱨᱵᱷᱟᱥ ᱵᱷᱤᱰᱤᱭᱳᱧ ᱵᱮᱱᱟᱣᱮᱜᱼᱟ ᱱᱚᱣᱟ ᱠᱷᱟᱹᱛᱤᱨ ᱠᱤ ᱤᱧ ᱪᱮᱛᱟᱱ ᱨᱮ ᱡᱟᱦᱟᱱᱟᱜ ᱟᱸᱪ ᱟᱞᱚ ᱦᱤᱡᱩᱜ ᱢᱟ ᱱᱚᱰᱮ, ᱚᱱᱟ ᱠᱷᱟᱹᱛᱤᱨ᱾ ᱪᱮᱫᱟᱜ ᱥᱮ ᱤᱧ ᱮᱠᱞᱟᱧ ᱦᱮᱡ ᱟᱠᱟᱱᱟ, ᱮᱠᱞᱟ ᱡᱟᱦᱟᱸᱭ ᱦᱚᱸ ᱡᱟᱦᱟᱱᱟᱜ ᱠᱚ ᱪᱮᱠᱟ ᱫᱟᱲᱮᱭᱟᱜᱼᱟ, ᱚᱱᱟ ᱠᱷᱟᱹᱛᱤᱨ᱾ ᱵᱟᱭᱤᱠ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱡᱚᱛᱚ ᱠᱚ ᱡᱩᱞ ᱪᱟᱵᱟ ᱟᱠᱟᱜᱼᱟ᱾ ᱟᱨ ᱦᱟᱱᱛᱮ ᱨᱮ ᱠᱟᱨ ᱦᱚᱸ ᱢᱮᱱᱟᱜᱼᱟ, ᱚᱱᱟ ᱦᱚᱸ ᱱᱟᱜ ᱵᱚᱱ ᱧᱮᱞᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱵᱟᱭᱤᱠ ᱢᱮᱱᱟᱜᱼᱟ ᱵᱚᱭᱦᱟ, ᱡᱚᱛᱚ ᱨᱚᱸᱜᱚ ᱪᱟᱵᱟ ᱟᱠᱟᱱᱟ᱾ ᱛᱚ ᱵᱚᱭᱦᱟ, ᱱᱚᱰᱮ ᱢᱤᱫᱴᱟᱝ ᱠᱟᱨ ᱢᱮᱱᱟᱜᱼᱟ, ᱱᱚᱰᱮ ᱢᱤᱫᱴᱟᱝ ᱠᱟᱨ ᱢᱮᱱᱟᱜᱼᱟ, ᱟᱨ ᱱᱚᱣᱟ ᱢᱤᱫᱴᱟᱝ ᱠᱟᱨ, ᱱᱚᱰᱮ ᱠᱚᱢ ᱥᱮ ᱠᱚᱢ 10ᱴᱤ ᱜᱟᱹᱰᱤ ᱢᱮᱱᱟᱜᱼᱟ ᱱᱚᱣᱟ ᱵᱷᱤᱛᱨᱤ ᱨᱮ, ᱡᱟᱦᱟᱸ ᱫᱚ ᱨᱟᱯᱟᱜ ᱨᱚᱸᱜᱚ ᱪᱟᱵᱟ ᱟᱠᱟᱱᱟ᱾ ᱟᱨ ᱱᱚᱰᱮᱱᱟᱜ ᱵᱟᱭᱤᱠ ᱧᱮᱞ ᱯᱮ ᱵᱚᱭᱦᱟ, ᱥᱟᱢᱟᱝ ᱨᱮ ᱢᱤᱫᱴᱟᱝ ᱵᱟᱥ ᱦᱚᱸ ᱢᱮᱱᱟᱜᱼᱟ, ᱚᱱᱟ ᱦᱚᱸᱠᱚ ᱨᱟᱯᱟᱜ ᱟᱠᱟᱜᱼᱟ᱾ ᱵᱚᱭᱦᱟ, ᱱᱚᱣᱟ ᱡᱟᱦᱟᱸ ᱱᱟᱞᱟ ᱯᱮ ᱧᱮᱞᱮᱜᱼᱟ, ᱱᱚᱣᱟ ᱱᱟᱞᱟ ᱨᱮᱜᱮ ᱡᱟᱦᱟᱸ ᱯᱷᱟᱭᱱᱟᱱᱥ ᱢᱤᱱᱤᱥᱴᱟᱨ ᱢᱮᱱᱟᱭᱟ, ᱩᱱᱤ ᱠᱚ ᱴᱷᱚᱠᱟᱣ ᱞᱮᱫᱮᱭᱟ, ᱫᱟᱞ ᱞᱮᱫᱮᱭᱟ ᱠᱚ, ᱱᱚᱝᱠᱟᱛᱮ ᱫᱟᱹᱲ ᱞᱮᱫᱼᱟ ᱠᱚ ᱟᱹᱰᱤᱜᱟᱱ ᱯᱩᱞᱤᱥ ᱵᱟᱞᱟ ᱠᱚ᱾ ᱫᱷᱤᱨᱤ, ᱵᱟᱱᱟᱨ ᱫᱷᱟᱨᱮ ᱨᱮ ᱦᱚᱲ ᱠᱚ ᱛᱤᱸᱜᱩ ᱞᱮᱱᱟ ᱟᱨ ᱫᱷᱤᱨᱤ ᱛᱮᱠᱚ ᱠᱷᱟᱵᱚᱲᱮᱫ ᱠᱚ ᱛᱟᱦᱮᱸᱫ᱾ ᱟᱨ ᱚᱱᱟ ᱪᱚᱴ ᱨᱮ ᱦᱚᱲ ᱠᱚ ᱛᱟᱦᱮᱸ ᱞᱮᱱᱟ᱾ ᱟᱨ ᱱᱚᱜᱼᱚ ᱱᱚᱰᱮ ᱢᱤᱫᱴᱟᱝ ᱵᱟᱨ ᱢᱮᱱᱟᱜᱼᱟ, ᱚᱱᱟ ᱦᱚᱸᱠᱚ ᱨᱟᱯᱟᱜ ᱟᱠᱟᱫ᱾ ᱦᱟᱱᱟ ᱯᱟᱥᱴᱟ ᱨᱮ ᱵᱟᱥ ᱥᱴᱚᱯ ᱛᱟᱦᱮᱸ ᱞᱮᱱᱟ᱾ ᱛᱚ ᱱᱚᱣᱟ ᱧᱮᱞ ᱜᱤᱧ ᱦᱮᱡ ᱞᱮᱱᱟ᱾ ᱱᱚᱰᱮ ᱠᱷᱚᱱᱟᱜ ᱱᱮᱠᱥᱴ ᱱᱟᱜ ᱯᱟᱨᱞᱤᱭᱟᱢᱮᱱᱴ ᱟᱨ ᱡᱟᱦᱟᱸ ᱯᱨᱮᱥᱤᱰᱮᱱᱴ ᱦᱟᱣᱩᱥ ᱠᱚ, ᱚᱱᱟ ᱠᱚ ᱱᱟᱜ ᱵᱚᱱ ᱫᱟᱬᱟᱱᱟ ᱱᱟᱜ᱾ ᱟᱨ ᱢᱤᱫᱴᱟᱝ ᱡᱤᱱᱤᱥ ᱤᱱᱴᱟᱨᱮᱥᱴᱤᱝ ᱠᱟᱛᱷᱟ ᱱᱚᱣᱟ ᱠᱟᱱᱟ, ᱱᱚᱣᱟ ᱯᱨᱚᱴᱮᱥᱴ ᱨᱮ ᱡᱮᱱᱡᱤ ᱡᱟᱦᱟᱸᱭ ᱠᱚ ᱛᱟᱦᱮᱸ ᱞᱮᱱᱟ, ᱢᱟᱥᱛᱤ ᱢᱟᱥᱛᱤ ᱨᱮ ᱥᱚᱨᱠᱟᱨ ᱢᱟᱠᱚ ᱵᱚᱫᱚᱞ ᱠᱮᱫ ᱜᱮᱭᱟ, ᱟᱨ ᱢᱟᱥᱛᱤ ᱦᱚᱸ ᱟᱹᱰᱤ ᱜᱟᱱ ᱠᱚ ᱠᱚᱨᱟᱣ ᱟᱠᱟᱫ᱾ ᱱᱚᱨᱢᱟᱞᱤ ᱱᱚᱨᱛᱷ ᱤᱥᱴ ᱟᱨ ᱱᱮᱯᱟᱞ ᱦᱚᱲ ᱫᱚ ᱠᱟᱹᱴᱤᱡ ᱢᱟᱱᱮ ᱯᱷᱟᱱᱤ ᱜᱮᱠᱚ ᱛᱟᱦᱮᱱᱟ᱾ ᱛᱚ ᱱᱤᱭᱟᱹ ᱯᱨᱚᱴᱮᱥᱴ ᱨᱮ ᱚᱱᱠᱟ ᱚᱠᱚᱭ ᱫᱚᱠᱚ ᱮᱱᱮᱡ ᱠᱟᱱ ᱛᱟᱦᱮᱸᱫ, ᱚᱠᱚᱭ ᱫᱚᱠᱚ ᱥᱮᱨᱮᱧᱮᱫ ᱛᱟᱦᱮᱸᱫ, ᱚᱠᱚᱭ ᱠᱚᱫᱚ ᱟᱞᱜᱟ ᱟᱞᱜᱟ ᱯᱨᱚᱠᱟᱨ ᱥᱴᱟᱱᱴ ᱠᱚ ᱠᱚᱨᱟᱣᱮᱫ ᱛᱟᱦᱮᱸᱫ, ᱵᱟᱭᱤᱠ ᱞᱟᱜᱟ ᱠᱟᱛᱮ ᱠᱚ ᱤᱫᱤᱭᱮᱫ ᱛᱟᱦᱮᱸᱫ, ᱥᱮᱸᱜᱮᱞ ᱨᱮᱠᱚ ᱟᱲᱟᱜᱮᱫ ᱛᱟᱦᱮᱸᱫ, ᱯᱩᱞᱤᱥ ᱪᱮᱛᱟᱱ ᱨᱮ ᱜᱟᱹᱰᱤ ᱯᱩᱨᱟᱹ ᱢᱟᱱᱮ ᱟᱞᱜᱟ ᱯᱨᱚᱠᱟᱨ, ᱪᱮᱫ ᱤᱧ ᱞᱟᱹᱭᱟ, ᱯᱩᱨᱟᱹ ᱢᱤᱫᱴᱟᱝ ᱦᱚᱲ ᱢᱟ ᱠᱟᱨ ᱤᱫᱤ ᱠᱟᱛᱮ ᱥᱮᱱ ᱮᱱᱟᱭ, ᱞᱟᱣᱩᱰ ᱢᱤᱭᱩᱡᱤᱠ ᱮ ᱪᱟᱹᱞᱩ ᱟᱠᱟᱫ ᱯᱩᱨᱟᱹ ᱵᱷᱤᱲ ᱨᱮ, ᱯᱩᱞᱤᱥ ᱵᱟᱞᱟ ᱪᱤᱞᱤ ᱦᱚᱸ ᱵᱟᱭ ᱵᱟᱛᱟᱣ ᱞᱮᱫ ᱠᱚᱣᱟ, ᱯᱩᱨᱟᱹ ᱵᱷᱤᱛᱨᱤ ᱫᱷᱟᱹᱵᱤᱡ ᱯᱨᱮᱥᱤᱰᱮᱱᱴ ᱦᱟᱣᱩᱥ ᱫᱷᱟᱹᱵᱤᱡ ᱮ ᱥᱟᱢᱵᱟᱣ ᱠᱮᱜᱼᱟ᱾ ᱛᱚ ᱚᱱᱠᱟ ᱠᱤᱪᱷᱩ ᱛᱟᱦᱮᱸ ᱞᱮᱱᱟ᱾ ᱟᱨ ᱱᱚᱰᱮ ᱚᱱᱟ ᱞᱳᱠᱮᱥᱚᱱ ᱠᱟᱱ ᱛᱟᱦᱮᱸᱫ᱾ ᱱᱚᱰᱮ ᱱᱟᱦᱟᱜ ᱟᱹᱰᱤ ᱥᱟᱯᱷᱟᱭ ᱵᱩᱨᱩ ᱢᱮᱱᱟᱜᱼᱟ, ᱛᱚ ᱱᱚᱰᱮ ᱱᱤᱛᱚᱜ ᱱᱟᱦᱟᱜ ᱠᱟᱹᱴᱤᱡ ᱰᱨᱳᱱ ᱤᱧ ᱚᱴᱟᱝᱟ, ᱛᱟᱨᱯᱚᱨᱮ ᱱᱟᱦᱟᱜ ᱱᱮᱠᱥᱴ ᱞᱳᱠᱮᱥᱚᱱ ᱥᱮᱫ ᱱᱟᱦᱟᱜ ᱵᱚᱱ ᱥᱮᱱᱚᱜᱼᱟ ᱱᱟᱦᱟᱜ᱾ ᱣᱟᱣ᱾ ᱱᱚᱣᱟ ᱫᱚ ᱯᱟᱨᱞᱤᱭᱟᱢᱮᱱᱴ ᱨᱮᱭᱟᱜ ᱢᱮᱱ ᱜᱮᱴ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱡᱩᱞ ᱟᱠᱟᱫ, ᱵᱷᱤᱛᱟᱹᱨ ᱨᱮᱭᱟᱜ ᱢᱟ ᱦᱟᱞᱚᱛ ᱠᱷᱟᱨᱟᱯ ᱜᱮᱭᱟ᱾ ᱟᱨ ᱱᱚᱰᱮ ᱧᱮᱞ ᱯᱮ, ᱱᱚᱣᱟ ᱜᱮᱴ ᱴᱳᱴᱟᱞ ᱛᱩᱫ ᱠᱟᱛᱮ ᱵᱟᱦᱨᱮ ᱨᱮᱠᱚ ᱪᱟᱯᱟᱫ ᱜᱤᱰᱤ ᱟᱠᱟᱫᱼᱟ᱾ ᱟᱨ ᱢᱟᱲᱟᱝ ᱥᱮᱫ ᱵᱚᱱ ᱧᱮᱞ ᱤᱫᱤᱭᱟ ᱪᱮᱫ ᱠᱚ ᱱᱟᱜ ᱧᱮᱞ ᱧᱟᱢᱚᱜ ᱠᱟᱱᱟ᱾ ᱱᱚᱰᱮ ᱧᱮᱞ ᱯᱮ, ᱥᱤᱠᱩᱨᱤᱴᱤ ᱵᱟᱞᱟ ᱠᱚᱣᱟᱜ ᱡᱟᱦᱟᱸ ᱤᱭᱟᱹ ᱛᱟᱦᱮᱸ ᱞᱮᱱᱟ, ᱚᱱᱟ ᱡᱚᱛᱚ ᱠᱚ ᱨᱟᱹᱯᱩᱫ ᱪᱟᱵᱟ ᱟᱠᱟᱫᱼᱟ᱾ ᱥᱟᱢᱟᱝ ᱨᱮ ᱡᱚᱛᱚ ᱦᱚᱲ ᱯᱷᱳᱴᱳ ᱨᱟᱠᱟᱵ ᱵᱟᱠᱷᱨᱟ ᱠᱚ ᱦᱤᱡᱩᱜ ᱠᱟᱱᱟ, ᱧᱮᱞ ᱵᱟᱠᱷᱨᱟ ᱠᱚ ᱦᱤᱡᱩᱜ ᱠᱟᱱᱟ᱾ ᱡᱚᱛᱚ ᱦᱚᱲ ᱱᱚᱰᱮ ᱯᱷᱳᱴᱳ ᱠᱚ ᱨᱟᱠᱟᱵᱮᱜᱼᱟ ᱠᱚ, ᱧᱮᱞ ᱫᱟᱲᱮᱭᱟᱜ ᱠᱟᱱᱟ ᱯᱮ᱾ ᱛᱚ ᱱᱩᱠᱩ ᱡᱮᱱᱠᱟ ᱤᱫᱤ ᱠᱟᱛᱮ ᱥᱳᱥᱟᱞ ᱢᱤᱰᱤᱭᱟ ᱨᱮᱠᱚ ᱯᱳᱥᱴᱟ, ᱯᱟᱨᱞᱤᱭᱟᱢᱮᱱᱴ ᱨᱟᱹᱯᱩᱫ ᱟᱠᱟᱱᱟ ᱢᱮᱱᱛᱮ᱾ ᱟᱨ ᱚᱱᱟ ᱥᱟᱶᱛᱮ ᱱᱚᱰᱮ ᱡᱟᱦᱟᱸ ᱛᱤᱱᱟᱹᱜ ᱜᱮ ᱱᱚᱣᱟ ᱵᱷᱩᱜᱟᱹᱜ ᱯᱮ ᱧᱮᱞᱮᱜᱼᱟ ᱱᱚᱣᱟ ᱵᱤᱞᱰᱤᱝ ᱨᱮ, ᱱᱚᱣᱟ ᱠᱚᱫᱚ ᱡᱚᱛᱚ ᱚᱱᱟ ᱫᱷᱤᱨᱤ ᱠᱚ ᱪᱟᱯᱟᱫ ᱠᱟᱛᱮ ᱠᱚ ᱵᱷᱩᱜᱟᱹᱜ ᱟᱠᱟᱫ ᱯᱟᱨᱞᱤᱭᱟᱢᱮᱱᱴ ᱥᱟᱢᱟᱝ ᱨᱮᱭᱟᱜ ᱡᱟᱦᱟᱸ ᱛᱤᱱᱟᱹᱜ ᱵᱤᱞᱰᱤᱝ ᱢᱮᱱᱟᱜᱼᱟ ᱚᱱᱟ ᱨᱮ ᱧᱮᱞ ᱫᱟᱲᱮᱭᱟᱜ ᱠᱟᱱᱟ᱾ ᱵᱷᱩᱜᱟᱹᱜ ᱧᱮᱞ ᱯᱚᱨᱮ ᱱᱚᱜᱼᱚ ᱱᱚᱣᱟ ᱠᱚ ᱵᱟᱝᱞᱟᱫᱮᱥ ᱨᱮ ᱢᱤᱱᱟᱹᱧ ᱞᱮᱠᱟ ᱜᱤᱧ ᱴᱷᱤᱠᱟᱹᱭᱮᱫᱼᱟ ᱵᱚᱭᱦᱟ᱾ ᱤᱧ ᱱᱤᱛᱚᱜ ᱡᱟᱦᱟᱸ ᱵᱤᱞᱰᱤᱝ ᱥᱟᱢᱟᱝ ᱨᱤᱧ ᱛᱤᱸᱜᱩ ᱟᱠᱟᱱᱟ, ᱨᱟᱯᱟᱜ ᱟᱠᱟᱱ ᱵᱤᱞᱰᱤᱝ ᱥᱟᱢᱟᱝ ᱨᱤᱧ ᱛᱤᱸᱜᱩ ᱟᱠᱟᱱᱟ, ᱚᱱᱟ ᱫᱚ ᱦᱩᱭᱩᱜ ᱠᱟᱱᱟ ᱰᱤᱯᱟᱨᱴᱢᱮᱱᱴ ᱚᱯᱷ ᱴᱨᱟᱱᱥᱯᱳᱨᱴᱮᱥᱚᱱ ᱢᱮᱱᱮᱡᱽᱢᱮᱱᱴ ᱡᱟᱦᱟᱸ ᱛᱟᱦᱮᱸ ᱞᱮᱱᱟ ᱚᱯᱷᱤᱥ ᱛᱟᱠᱚ, ᱩᱱᱠᱩᱣᱟᱜ ᱠᱟᱱᱟ᱾ ᱡᱩᱫᱤ ᱱᱚᱰᱮᱧ ᱩᱫᱩᱜ ᱟᱯᱮᱭᱟ, ᱯᱩᱨᱟᱹ ᱱᱚᱣᱟ ᱡᱩᱞ ᱪᱟᱵᱟ ᱟᱠᱟᱱᱟ ᱱᱚᱰᱮ ᱠᱷᱚᱱ ᱟᱹᱰᱤ ᱥᱟᱺᱜᱤᱧ ᱫᱷᱟᱹᱵᱤᱡ᱾ ᱟᱨ ᱥᱟᱢᱟᱝ ᱨᱮ ᱡᱟᱦᱟᱸ ᱛᱤᱱᱟᱹᱜ ᱜᱟᱹᱰᱤ ᱯᱮ ᱧᱮᱞ ᱧᱟᱢᱮᱜᱼᱟ, ᱱᱚᱣᱟ ᱦᱚᱸ ᱡᱚᱛᱚ ᱠᱚ ᱨᱟᱯᱟᱜ ᱟᱠᱟᱱ ᱱᱤᱭᱟᱹ ᱫᱷᱟᱣᱟᱜ ᱤᱭᱟᱹ ᱨᱮᱜᱮ᱾ ᱟᱨ ᱡᱚᱛᱚ ᱵᱟᱭᱤᱠ ᱢᱮᱱᱟᱜᱼᱟ, ᱟᱨ ᱵᱷᱤᱛᱟᱹᱨ ᱨᱮᱢᱟ ᱠᱟᱨ ᱦᱚᱸ ᱢᱮᱱᱟᱜᱼᱟ᱾ ᱦᱟᱱᱟ ᱵᱷᱤᱛᱨᱤ ᱥᱮᱫ ᱨᱮ ᱧᱮᱞᱚᱜ ᱠᱟᱱᱟ, ᱢᱮᱱᱠᱷᱟᱱ ᱧᱮᱞ ᱯᱮ ᱪᱮᱫ ᱞᱮᱠᱟ ᱠᱚ ᱨᱟᱯᱟᱜ ᱟᱠᱟᱜᱼᱟ ᱵᱚᱭᱦᱟ᱾ ᱠᱟᱱᱟ ᱛᱟᱨ ᱛᱚᱯᱟᱜ ᱞᱮᱱᱟ ᱯᱨᱚᱴᱮᱥᱴ ᱡᱚᱠᱷᱟ, ᱡᱩᱞ ᱜᱤᱰᱤ ᱞᱮᱜᱼᱟ ᱠᱚ, ᱚᱱᱟᱜᱮ ᱱᱤᱛᱚᱜ ᱱᱟᱜ ᱠᱟᱹᱢᱤ ᱥᱮᱱᱚᱜ ᱠᱟᱱᱟ᱾ ᱚᱸᱰᱮ ᱯᱮ ᱧᱮᱞ ᱫᱟᱲᱮᱭᱟᱜ ᱠᱟᱱᱟ ᱱᱟᱣᱟ ᱛᱟᱨ ᱠᱚ ᱞᱟᱜᱟᱣᱮᱜᱼᱟ ᱱᱚᱰᱮ᱾ ᱡᱩᱫᱤ ᱟᱯᱮ ᱯᱮ ᱧᱮᱞᱟ, ᱱᱚᱰᱮ ᱱᱟᱣᱟ ᱛᱟᱨ ᱦᱮᱡ ᱟᱠᱟᱱᱟ, ᱡᱟᱦᱟᱸ ᱫᱚ ᱱᱟᱜ ᱱᱟᱣᱟ ᱛᱟᱨ ᱞᱟᱜᱟᱣᱟ᱾ ᱯᱟᱨᱞᱤᱭᱟᱢᱮᱱᱴ ᱨᱮᱭᱟᱜ ᱵᱮᱠ ᱥᱟᱭᱤᱰ ᱨᱮ, ᱦᱟᱱᱛᱮ ᱨᱮ ᱯᱷᱨᱚᱱᱴ ᱥᱟᱭᱤᱰ ᱨᱤᱧ ᱛᱟᱦᱮᱸ ᱞᱮᱱᱟ, 360 ᱰᱤᱜᱽᱨᱤ ᱫᱟᱬᱟ ᱠᱟᱛᱮᱧ ᱦᱮᱡ ᱮᱱᱟ᱾ ᱟᱨ ᱤᱧ ᱵᱟᱝᱞᱟᱫᱮᱥ ᱦᱚᱸᱧ ᱥᱮᱱ ᱞᱮᱱᱟ, ᱥᱨᱤᱞᱚᱝᱠᱟ ᱦᱚᱸᱧ ᱥᱮᱱ ᱞᱮᱱᱟ, ᱢᱮᱱᱠᱷᱟᱱ ᱵᱟᱝᱞᱟᱫᱮᱥ ᱨᱮ ᱡᱟᱦᱟᱸ ᱥᱮᱸᱜᱮᱞ ᱠᱚ ᱞᱟᱜᱟᱣ ᱞᱮᱜᱼᱟ ᱠᱚ, ᱨᱟᱹᱯᱩᱫ ᱞᱮᱜᱼᱟ, ᱚᱱᱟ ᱠᱷᱚᱱ ᱱᱚᱰᱮ ᱫᱚ 100 ᱜᱩᱱᱟ ᱡᱟᱹᱥᱛᱤ ᱠᱚ ᱨᱟᱹᱯᱩᱫ ᱟᱠᱟᱫᱼᱟ᱾ ᱪᱮᱫᱟᱜ ᱤᱧ ᱞᱟᱹᱭᱮᱜᱼᱟ, ᱧᱮᱞ ᱯᱮ ᱪᱮᱫ ᱞᱮᱠᱟ ᱵᱷᱤᱛᱨᱤ, ᱯᱟᱨᱞᱤᱭᱟᱢᱮᱱᱴ ᱵᱷᱤᱛᱨᱤ ᱨᱮᱭᱟᱜ ᱵᱷᱤᱭᱩ ᱢᱮᱱᱟᱜᱼᱟ, ᱧᱮᱞ ᱯᱮ᱾ ᱛᱚ ᱱᱚᱣᱟ ᱠᱮᱢᱮᱨᱟ ᱤᱭᱩᱡᱽ ᱠᱟᱛᱮ, 85 mm ᱤᱭᱩᱡᱽ ᱠᱟᱛᱮ ᱥᱚᱴ ᱤᱧ ᱥᱟᱛᱟᱣ ᱟᱠᱟᱫᱼᱟ ᱱᱟᱦᱟᱜ, ᱠᱤᱪᱷᱩ ᱠᱞᱳᱡᱽ ᱥᱚᱴ᱾ ᱟᱨ ᱡᱩᱫᱤ ᱱᱚᱰᱮᱧ ᱩᱫᱩᱜ ᱟᱯᱮᱭᱟ, ᱱᱚᱛᱮ ᱨᱮ ᱢᱤᱫᱴᱟᱝ ᱵᱟᱥ ᱢᱮᱱᱟᱜᱼᱟ, ᱡᱟᱦᱟᱸ ᱫᱚ ᱯᱩᱨᱟᱹ ᱠᱚ ᱩᱞᱴᱟᱹᱣ ᱜᱤᱰᱤ ᱟᱠᱟᱫᱼᱟ᱾ ᱚᱱᱛᱮ ᱨᱮ ᱢᱤᱫᱴᱟᱝ ᱯᱷᱟᱭᱟᱨ ᱵᱨᱤᱜᱮᱰ ᱜᱟᱹᱰᱤ ᱢᱮᱱᱟᱜᱼᱟ᱾ ᱱᱚᱛᱮ ᱨᱮ ᱟᱨᱦᱚᱸ ᱛᱤᱱᱟᱹᱜ ᱰᱷᱮᱨ ᱜᱟᱹᱰᱤ ᱯᱮ ᱧᱮᱞ ᱧᱟᱢᱮᱜᱼᱟ, ᱟᱨ ᱱᱚᱛᱮ ᱨᱮ ᱢᱤᱫᱴᱟᱝ ᱜᱟᱹᱰᱤ ᱯᱮ ᱧᱮᱞ ᱧᱟᱢᱮᱜᱼᱟ, ᱟᱢᱵᱩᱞᱮᱱᱥ ᱛᱟᱦᱮᱸ ᱞᱮᱱᱟ, ᱯᱩᱞᱤᱥ ᱵᱷᱮᱱ ᱛᱟᱦᱮᱸ ᱞᱮᱱᱟ᱾ ᱟᱨ ᱵᱷᱤᱛᱨᱤ ᱨᱮᱭᱟᱜ ᱥᱤᱱᱟᱨᱤᱭᱳ ᱧᱮᱞ ᱯᱮ ᱪᱮᱫ ᱞᱮᱠᱟ, ᱱᱚᱰᱮ ᱯᱟᱨᱞᱤᱭᱟᱢᱮᱱᱴ ᱨᱮ ᱪᱮᱫ ᱞᱮᱠᱟ ᱥᱮᱸᱜᱮᱞ ᱞᱟᱜᱟᱣ ᱟᱠᱟᱱᱟ᱾ ᱯᱩᱨᱟᱹ ᱢᱟᱱᱮ 360 ᱰᱤᱜᱽᱨᱤ ᱯᱮ ᱫᱟᱬᱟᱱᱟ, ᱯᱩᱨᱟᱹ ᱱᱚᱝᱠᱟ ᱚᱵᱚᱥᱛᱟ ᱜᱮ ᱢᱮᱱᱟᱜᱼᱟ᱾ ᱟᱨ ᱱᱚᱣᱟ ᱫᱚ ᱥᱤᱨᱯ ᱯᱟᱨᱞᱤᱭᱟᱢᱮᱱᱴ ᱨᱮᱫᱚ ᱵᱟᱝᱟ, ᱡᱟᱦᱟᱸ ᱞᱮᱠᱟ ᱵᱷᱤᱰᱤᱭᱳ ᱥᱴᱟᱨᱴᱤᱝ ᱨᱮᱧ ᱞᱟᱹᱭ ᱠᱮᱜᱼᱟ, ᱦᱟᱭ ᱠᱳᱨᱴ ᱨᱮ, ᱥᱩᱯᱨᱤᱢ ᱠᱳᱨᱴ ᱨᱮ, ᱜᱚᱵᱷᱚᱨᱱᱢᱮᱱᱴ ᱨᱮᱭᱟᱜ ᱡᱟᱦᱟᱸ ᱛᱤᱱᱟᱹᱜ ᱚᱯᱷᱤᱥ, ᱢᱟᱨᱟᱝ ᱢᱟᱨᱟᱝ ᱚᱯᱷᱤᱥ, ᱱᱚᱝᱠᱟ ᱦᱟᱞᱚᱛ ᱢᱮᱱᱟᱜᱼᱟ, ᱱᱚᱝᱠᱟ ᱵᱚᱭᱦᱟ᱾ ᱤᱧ ᱡᱟᱦᱟᱸ ᱴᱷᱮᱱᱤᱧ ᱛᱤᱸᱜᱩ ᱟᱠᱟᱱᱟ, ᱱᱚᱸᱰᱮᱱᱟᱜ ᱵᱷᱤᱡᱩᱣᱟᱞᱥ ᱧᱮᱞ ᱯᱚᱨᱮ ᱟᱯᱮᱭᱟᱜ ᱢᱟᱱᱮ ᱵᱚᱦᱚᱜ ᱠᱷᱟᱨᱟᱯᱚᱜᱼᱟ᱾ ᱟᱯᱮ ᱯᱮ ᱢᱮᱱᱟ ᱱᱚᱣᱟ ᱫᱚ ᱵᱷᱩᱛᱟᱜ ᱚᱲᱟᱜ ᱠᱟᱱᱟ, ᱢᱮᱱᱠᱷᱟᱱ ᱵᱟᱝᱟ, ᱱᱚᱣᱟ ᱫᱚ ᱮᱠᱪᱩᱭᱮᱞᱤ ᱨᱤᱭᱮᱞ ᱨᱮ 4-5 ᱫᱤᱱ ᱞᱟᱛᱟᱨ ᱨᱮ ᱢᱤᱫᱴᱟᱝ ᱚᱯᱷᱤᱥ ᱛᱟᱦᱮᱸ ᱞᱮᱱᱟ, ᱡᱟᱦᱟᱸ ᱴᱷᱮᱱ ᱫᱚ ᱦᱚᱲ ᱠᱚ ᱠᱟᱹᱢᱤ ᱠᱟᱱ ᱛᱟᱦᱮᱸᱫ᱾ ᱟᱨ ᱯᱟᱠᱷᱟᱯᱟᱠᱷᱤ 30 ᱠᱷᱚᱱ 40ᱴᱤ ᱱᱚᱰᱮ ᱢᱤᱫᱴᱟᱝ ᱢᱤᱫ ᱯᱟᱥᱴᱟ ᱨᱮᱜᱮ ᱠᱚ ᱜᱟᱹᱰᱤ ᱠᱚ ᱡᱩᱞ ᱟᱠᱟᱫᱼᱟ᱾ ᱛᱚᱨᱚᱧ ᱩᱫᱩᱜ ᱟᱯᱮᱭᱟ, ᱱᱚᱰᱮ ᱧᱮᱞ ᱯᱮ, ᱱᱚᱰᱮ ᱠᱷᱚᱱ ᱵᱟᱭᱤᱠ ᱠᱷᱚᱱᱤᱧ ᱮᱦᱚᱵᱮᱜᱼᱟ᱾ ᱱᱚᱣᱟ ᱠᱚ ᱡᱚᱛᱚ ᱵᱟᱭᱤᱠ ᱢᱮᱱᱟᱜᱼᱟ, ᱟᱨ ᱱᱚᱰᱮ ᱡᱟᱦᱟᱸ ᱛᱤᱱᱟᱹᱜ ᱜᱮ ᱠᱟᱨ ᱢᱮᱱᱟᱜᱼᱟ, ᱡᱚᱛᱚ ᱡᱩᱞ ᱪᱟᱵᱟ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱚᱵᱚᱥᱛᱟ ᱢᱮᱱᱟᱜᱼᱟ᱾ ᱟᱨᱦᱚᱸ ᱵᱷᱮᱜᱟᱨ ᱥᱟᱭᱤᱰ ᱨᱮᱢᱟ ᱢᱮᱱᱟᱜ ᱜᱮᱭᱟ ᱱᱟᱦᱟᱜ, ᱵᱟᱴ ᱱᱚᱣᱟ ᱧᱮᱞ ᱠᱟᱛᱮ ᱤᱧ ᱜᱮ ᱥᱚᱠ ᱤᱧ ᱵᱩᱡᱷᱟᱹᱣ ᱠᱮᱜᱼᱟ ᱡᱮ ᱵᱚᱭᱦᱟ, ᱱᱚᱣᱟ ᱫᱚ ᱪᱮᱫ ᱦᱩᱭ ᱟᱠᱟᱱᱟ? ᱳ ᱢᱟᱭ ᱜᱚᱰ! ᱤᱧ ᱱᱤᱛᱚᱝ ᱢᱤᱱᱟᱹᱧᱟ ᱰᱤᱯᱟᱨᱴᱢᱮᱱᱴ ᱚᱯᱷ ᱨᱳᱰᱥ, ᱡᱟᱦᱟᱸ ᱨᱳᱰ ᱱᱚᱰᱮ ᱠᱚ ᱵᱮᱱᱟᱣᱟ ᱱᱮᱯᱟᱞ ᱵᱷᱤᱛᱨᱤ ᱨᱮ, ᱩᱱᱠᱩᱣᱟᱜ ᱰᱤᱯᱟᱨᱴᱢᱮᱱᱴ ᱛᱟᱦᱮᱸ ᱞᱮᱱᱟ᱾ ᱛᱚ ᱵᱷᱤᱛᱨᱤ ᱵᱟᱦᱨᱮ ᱠᱷᱚᱱ ᱯᱮ ᱧᱮᱞᱮᱜᱼᱟ, ᱵᱷᱤᱛᱨᱤ ᱥᱮᱫ ᱤᱫᱤ ᱠᱟᱛᱮᱧ ᱫᱮᱠᱷᱟᱣ ᱟᱯᱮᱭᱟ ᱪᱮᱫ ᱞᱮᱠᱟ ᱧᱮᱞᱚᱜ ᱠᱟᱱᱟ ᱥᱩᱨ ᱠᱷᱚᱱ᱾ ᱵᱷᱤᱛᱨᱤ ᱛᱮ ᱤᱧ ᱥᱮᱱ ᱫᱟᱲᱮᱭᱟᱜᱼᱟ ᱪᱮ ᱵᱟᱝᱟ ᱥᱩᱨ ᱠᱷᱚᱱ, ᱛᱚ ᱫᱮᱞᱟ ᱵᱚᱱ᱾ ᱪᱮᱫ ᱦᱟᱞᱚᱛ ᱵᱷᱟᱭ, ᱩᱱᱟᱹᱜ ᱢᱟᱨᱟᱝ ᱵᱤᱞᱰᱤᱝ, ᱢᱤᱫᱴᱟᱝ ᱨᱟᱡᱟ ᱢᱚᱦᱚᱞ ᱞᱮᱠᱟᱱᱟᱜ ᱵᱤᱞᱰᱤᱝ ᱠᱚ ᱨᱟᱯᱟᱜ ᱟᱠᱟᱫᱼᱟ᱾ ᱛᱚ ᱵᱚᱭᱦᱟ, ᱟᱯᱮ ᱫᱷᱚᱨᱚᱧ ᱩᱫᱩᱜ ᱟᱯᱮᱭᱟ ᱱᱚᱰᱮ ᱠᱷᱚᱱ᱾ ᱚᱱᱛᱮ ᱨᱮ ᱵᱟᱨᱭᱟ, ᱱᱚᱛᱮ ᱨᱮᱦᱚᱸ ᱜᱟᱹᱰᱤ ᱢᱮᱱᱟᱜᱼᱟ᱾ ᱟᱨ ᱚᱱᱟ ᱥᱟᱶᱛᱮ ᱱᱚᱣᱟ ᱧᱮᱞ ᱯᱮ ᱪᱮᱫ ᱞᱮᱠᱟ ᱨᱟᱯᱟᱜ ᱟᱠᱟᱱᱟ᱾ ᱟᱨ ᱱᱤᱛᱚᱝ ᱦᱚᱸ ᱵᱷᱤᱛᱨᱤ ᱠᱷᱚᱱ ᱫᱷᱩᱸᱜᱤᱭᱟᱹ ᱚᱰᱚᱠᱚᱜ ᱠᱟᱱᱟ, ᱱᱤᱛᱚᱝ ᱦᱚᱸ ᱥᱮᱸᱜᱮᱞ ᱢᱮᱱᱟᱜ ᱜᱮᱭᱟ᱾ ᱚᱱᱟ ᱪᱚᱴ ᱨᱮᱢᱟ ᱡᱩᱞ ᱟᱠᱟᱱᱟ, ᱧᱮᱞ ᱫᱟᱲᱮᱭᱟᱜ ᱠᱟᱱᱟ ᱯᱮ, ᱢᱮᱱᱠᱷᱟᱱ ᱱᱚᱰᱮ ᱧᱮᱞ ᱯᱮ, ᱱᱚᱜᱼᱚ ᱱᱚᱣᱟ ᱡᱷᱚᱨᱠᱟ ᱫᱚ ᱱᱟᱣᱟ ᱜᱮᱭᱟ, ᱱᱚᱜᱼᱚ ᱱᱚᱝᱠᱟᱱᱟᱜ ᱡᱷᱚᱨᱠᱟ ᱛᱟᱦᱮᱸ ᱞᱮᱱᱟ᱾ ᱛᱚ ᱱᱚᱝᱠᱟ ᱠᱤᱪᱷᱤ ᱨᱟᱯᱟᱜ ᱠᱟᱛᱮ ᱯᱩᱨᱟᱹ ᱠᱟᱴ ᱞᱟᱛᱟᱨ ᱥᱮᱫ ᱧᱩᱨ ᱟᱠᱟᱱᱟ ᱟᱨ ᱯᱩᱨᱟᱹ ᱦᱮᱸᱫᱮ ᱪᱟᱵᱟ ᱟᱠᱟᱱᱟ ᱵᱚᱭᱦᱟ᱾ ᱢᱟᱱᱮ ᱤᱧ ᱢᱮᱱ ᱠᱮᱫ ᱯᱩᱨᱟᱹ ᱵᱟᱝᱞᱟᱫᱮᱥ ᱨᱮᱫᱚ ᱪᱮᱫ ᱦᱚᱸ ᱵᱟᱭ ᱦᱩᱭ ᱞᱮᱱᱟ, ᱡᱟᱦᱟᱸ ᱛᱤᱱᱟᱹᱜ ᱱᱚᱰᱮ ᱦᱩᱭ ᱟᱠᱟᱱᱟ᱾ ᱵᱟᱝᱞᱟᱫᱮᱥ ᱨᱮᱢᱟ ᱵᱟᱨᱭᱟ ᱯᱮᱭᱟ ᱡᱟᱭᱜᱟ ᱨᱮᱜᱮ ᱠᱚ ᱟᱴᱟᱠ ᱞᱮᱜᱼᱟ, ᱢᱮᱱᱠᱷᱟᱱ ᱱᱚᱰᱮ ᱫᱚ ᱜᱚᱴᱟ ᱢᱟᱱᱮ ᱯᱩᱨᱟᱹ ᱵᱤᱞᱰᱤᱝ ᱠᱚ ᱨᱟᱯᱟᱜ ᱪᱟᱵᱟ ᱟᱠᱟᱫᱼᱟ᱾ ᱟᱨ ᱱᱚᱣᱟ ᱠᱚᱫᱚ ᱮᱠᱪᱩᱭᱮᱞᱤ ᱢᱟᱨᱮ ᱨᱟᱡᱟ ᱠᱚᱣᱟᱜ ᱵᱤᱞᱰᱤᱝ, ᱟᱹᱰᱤ ᱢᱟᱨᱮ ᱢᱟᱨᱮ ᱵᱤᱞᱰᱤᱝ ᱛᱟᱦᱮᱸ ᱞᱮᱱᱟ᱾ ᱛᱚ ᱚᱱᱟ ᱠᱷᱟᱹᱛᱤᱨ ᱠᱟᱴ ᱛᱟᱦᱮᱸ ᱞᱮᱱᱟ ᱡᱟᱹᱥᱛᱤ, ᱛᱚ ᱠᱟᱴ ᱨᱮ ᱥᱮᱸᱜᱮᱞ ᱞᱟᱜᱟᱣ ᱞᱮᱱᱟ᱾ ᱛᱚ ᱚᱱᱠᱟ ᱠᱤᱪᱷᱩ ᱢᱮᱱᱟᱜᱼᱟ᱾ ᱵᱷᱤᱛᱨᱤ ᱥᱮᱱᱚᱜ ᱨᱤᱥᱠᱤ ᱧᱚᱜ ᱜᱮᱭᱟ ᱮᱠᱪᱩᱭᱮᱞᱤ᱾ ᱡᱩᱫᱤ ᱵᱷᱤᱛᱨᱤᱧ ᱥᱮᱱ ᱟᱠᱟᱱᱟ, ᱚᱸᱰᱮ ᱠᱷᱚᱱ ᱧᱩᱨ ᱠᱟᱛᱮ ᱡᱟᱦᱟᱱᱟᱜ ᱠᱚ, ᱣᱤᱫᱟᱣᱩᱴ ᱦᱮᱞᱢᱮᱴ, ᱣᱤᱫᱟᱣᱩᱴ ᱥᱮᱯᱴᱤ ᱛᱮ ᱥᱮᱱᱚᱜ ᱵᱟᱭ ᱜᱟᱱᱚᱜᱼᱟ᱾ ᱧᱮᱞ ᱯᱮ ᱱᱚᱝᱠᱟ ᱠᱤᱪᱷᱩ ᱢᱮᱱᱟᱜᱼᱟ᱾ ᱛᱚ ᱱᱤᱛᱚᱝ ᱦᱚᱸ ᱱᱚᱰᱮ ᱵᱚᱭᱦᱟ ᱯᱨᱚᱴᱮᱥᱴ ᱥᱮᱱᱚᱜ ᱠᱟᱱᱟ᱾ ᱤᱧ ᱛᱟᱭᱚᱢ ᱥᱮᱫ ᱨᱮ ᱯᱩᱱ ᱦᱚᱲ ᱠᱚ ᱫᱩᱲᱩᱵ ᱟᱠᱟᱱᱟ, ᱩᱱᱠᱩ ᱯᱨᱚᱴᱮᱥᱴ ᱵᱟᱠᱷᱨᱟ ᱠᱚ ᱫᱩᱲᱩᱵ ᱟᱠᱟᱱᱟ ᱠᱤ ᱠᱮᱵᱤᱱᱮᱴ ᱢᱤᱴᱤᱝ ᱦᱚᱸ ᱞᱟᱭᱤᱵᱷ ᱴᱮᱞᱤᱠᱟᱥᱴ ᱦᱩᱭᱩᱜ ᱢᱟ, ᱡᱟᱦᱟᱸ ᱞᱮᱠᱟ ᱠᱤ ᱟᱠᱚᱣᱟᱜ ᱯᱟᱨᱞᱤᱭᱟᱢᱮᱱᱴ ᱨᱮ ᱡᱟᱦᱟᱸ ᱞᱮᱠᱟ ᱞᱟᱭᱤᱵᱷ ᱴᱮᱞᱤᱠᱟᱥᱴ ᱦᱩᱭᱩᱜ ᱠᱟᱱᱟ ᱯᱟᱨᱞᱤᱭᱟᱢᱮᱱᱴ ᱢᱤᱴᱤᱝ ᱨᱮ ᱠᱚᱨᱮ, ᱚᱱᱠᱟ ᱱᱚᱰᱮ ᱫᱚ ᱱᱮᱯᱟᱞ ᱨᱮ ᱠᱮᱵᱤᱱᱮᱴ ᱢᱤᱴᱤᱝ ᱨᱮ ᱞᱟᱭᱤᱵᱷ ᱴᱮᱞᱤᱠᱟᱥᱴ ᱵᱟᱭ ᱦᱩᱭᱩᱜᱼᱟ᱾ ᱟᱨ ᱜᱚᱵᱷᱚᱨᱱᱢᱮᱱᱴ ᱱᱚᱣᱟ ᱡᱟᱦᱟᱸ ᱥᱴᱨᱤᱴ ᱢᱮᱱᱟᱜᱼᱟ, ᱚᱱᱮ ᱚᱸᱰᱮ ᱠᱷᱚᱱ ᱤᱫᱤ ᱠᱟᱛᱮ ᱦᱟᱸᱰᱮ ᱫᱷᱟᱹᱵᱤᱡ ᱫᱚ ᱯᱨᱚᱴᱮᱥᱴᱟᱨ ᱵᱟᱠᱷᱨᱟ ᱱᱚᱣᱟ ᱫᱚ ᱮᱢ ᱟᱠᱟᱫ ᱠᱚᱣᱟ ᱠᱤ ᱱᱚᱰᱮ ᱦᱮᱡ ᱠᱟᱛᱮ ᱟᱯᱮ ᱯᱮ ᱯᱨᱚᱴᱮᱥᱴ ᱫᱟᱲᱮᱭᱟᱜᱼᱟ ᱱᱚᱣᱟ ᱨᱳᱰ ᱨᱮ᱾ ᱟᱨ ᱱᱚᱰᱮ ᱥᱯᱮᱥᱟᱞᱤ ᱯᱩᱞᱤᱥ ᱦᱚᱸ ᱫᱤᱱ ᱜᱮᱠᱚ ᱦᱚᱨᱚᱜ ᱠᱟᱜᱼᱟ, ᱡᱟᱦᱟᱸ ᱞᱮᱠᱟ ᱜᱮ ᱱᱚᱰᱮ ᱢᱮᱱᱟᱜᱼᱟ, ᱧᱮᱞ ᱯᱮ ᱱᱚᱝᱠᱟ᱾ ᱛᱚ ᱱᱤᱛᱚᱝ ᱤᱧ ᱡᱟᱦᱟᱸ ᱴᱷᱮᱱᱤᱧ ᱛᱤᱸᱜᱩ ᱟᱠᱟᱱᱟ, ᱚᱱᱟ ᱥᱟᱢᱟᱝ ᱨᱮ ᱫᱷᱚᱨᱚ ᱯᱮ ᱧᱮᱞᱟ, ᱱᱚᱜᱼᱚ ᱱᱚᱣᱟ ᱫᱚ ᱰᱤᱥᱴᱨᱤᱠ ᱠᱳᱨᱴ ᱠᱟᱱᱟ᱾ ᱱᱚᱛᱮ ᱨᱮᱦᱚᱸ ᱢᱤᱫᱴᱟᱝ ᱠᱳᱨᱴ ᱢᱮᱱᱟᱜᱼᱟ, ᱡᱟᱦᱟᱸ ᱫᱚ ᱱᱚᱣᱟ ᱯᱩᱨᱟᱹ ᱵᱤᱞᱰᱤᱝ ᱠᱚ ᱨᱟᱯᱟᱜ ᱟᱠᱟᱫᱼᱟ, ᱱᱚᱣᱟ ᱦᱚᱸᱠᱚ ᱨᱟᱯᱟᱜ ᱟᱠᱟᱫᱼᱟ, ᱦᱟᱱᱟ ᱯᱟᱥᱴᱟ ᱞᱟᱛᱟᱨ ᱥᱮᱫ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱫᱟᱨᱮ ᱦᱚᱸ ᱯᱩᱨᱟᱹ ᱨᱟᱯᱟᱜ ᱟᱠᱟᱱᱟ, ᱦᱟᱱᱟ ᱛᱟᱭᱚᱢ ᱨᱮ ᱡᱟᱦᱟᱸ ᱵᱤᱞᱰᱤᱝ ᱢᱮᱱᱟᱜᱼᱟ, ᱚᱱᱟ ᱨᱮᱭᱟᱜ ᱥᱮᱸᱜᱮᱞ ᱫᱷᱟᱯ ᱦᱮᱡ ᱠᱟᱛᱮ᱾ ᱟᱨ ᱱᱚᱰᱮ ᱦᱚᱸ 40-50ᱴᱤ ᱜᱟᱹᱰᱤ ᱠᱚ ᱨᱟᱯᱟᱜ ᱟᱠᱟᱫᱼᱟ᱾ ᱱᱚᱣᱟ ᱠᱚ ᱵᱟᱹᱜᱤᱭᱟᱠᱚ, ᱟᱨ ᱚᱱᱟ ᱯᱚᱨᱮ ᱡᱟᱦᱟᱸ ᱛᱤᱱᱟᱹᱜ ᱦᱟᱱᱛᱮ ᱵᱤᱞᱰᱤᱝ ᱢᱮᱱᱟᱜᱼᱟ, ᱡᱚᱛᱚ ᱨᱟᱯᱟᱜ ᱟᱠᱟᱱᱟ᱾ ᱱᱚᱛᱮ ᱠᱷᱚᱱ ᱦᱟᱱᱛᱮ ᱡᱟᱦᱟᱸ ᱛᱤᱱᱟᱹᱜ ᱵᱤᱞᱰᱤᱝ ᱥᱟᱺᱜᱤᱧ ᱠᱷᱚᱱ ᱧᱮᱞ ᱧᱮᱞ ᱛᱤᱧ ᱦᱮᱡ ᱮᱱᱟ, ᱯᱟᱠᱟᱯᱟᱠᱤ 10 ᱠᱤᱞᱳᱢᱤᱴᱟᱨ ᱜᱟᱱ, ᱵᱟᱨ ᱯᱟᱥᱴᱟ ᱨᱮ ᱡᱚᱛᱚ ᱵᱤᱞᱰᱤᱝ ᱨᱟᱯᱟᱜ ᱟᱠᱟᱱᱟ᱾ ᱛᱚ ᱱᱚᱣᱟ ᱫᱚ ᱛᱟᱠᱚ ᱢᱮᱱ ᱜᱚᱵᱷᱚᱨᱱᱢᱮᱱᱴ ᱡᱟᱦᱟᱸ ᱛᱤᱱᱟᱹᱜ ᱚᱯᱷᱤᱥ ᱨᱮᱭᱟᱜ ᱮᱨᱤᱭᱟ ᱠᱟᱱᱟ ᱱᱚᱣᱟ ᱫᱚ᱾ ᱛᱚ ᱱᱚᱣᱟ ᱮᱨᱤᱭᱟ ᱨᱮᱜᱮ ᱡᱚᱛᱚ ᱠᱷᱚᱱ ᱡᱟᱹᱥᱛᱤ, ᱢᱟᱱᱮ ᱱᱚᱣᱟ ᱮᱨᱤᱭᱟ ᱨᱮᱜᱮ ᱡᱚᱛᱚ ᱠᱷᱚᱱ ᱡᱟᱹᱥᱛᱤ ᱤᱭᱟᱹ ᱦᱩᱭ ᱞᱮᱱᱟ, ᱪᱮᱫ ᱠᱚ ᱢᱮᱛᱟᱜᱼᱟ, ᱤᱯᱷᱮᱠᱴ ᱯᱟᱲᱟᱣ ᱞᱮᱱᱟ, ᱭᱟ ᱨᱟᱯᱟᱜ ᱞᱮᱜᱼᱟ ᱠᱚ᱾ ᱞᱟᱸᱜᱟᱭᱮᱱᱟᱹᱧ ᱵᱚᱭᱦᱟ, ᱱᱚᱰᱮ ᱦᱚᱸ 40-50ᱴᱤ ᱜᱟᱹᱰᱤ ᱠᱚ ᱨᱟᱯᱟᱜ᱾ ᱛᱚ ᱤᱱ ᱴᱟᱭᱤᱢ ᱨᱮ ᱱᱤᱛᱚᱝ ᱡᱟᱦᱟᱱᱟᱜ ᱥᱤᱱ ᱯᱮ ᱧᱮᱞ ᱞᱟᱹᱜᱤᱫ, ᱚᱱᱟ ᱫᱚ ᱠᱳᱱᱳ ᱚᱠᱚᱭ ᱥᱟᱣᱩᱛᱷ ᱢᱩᱵᱷᱤ ᱞᱮᱠᱟ ᱯᱮ ᱵᱩᱡᱷᱟᱹᱣᱟ᱾ ᱱᱤᱛᱚᱝ ᱟᱨ ᱢᱤᱫᱴᱟᱝ ᱚᱯᱷᱤᱥ ᱮᱨᱤᱭᱟ ᱛᱤᱧ ᱦᱮᱡ ᱟᱠᱟᱱᱟ᱾ ᱮᱱᱟᱝ ᱢᱟ ᱡᱟᱦᱟᱸ ᱴᱷᱮᱱ ᱜᱟᱹᱰᱤ ᱠᱚ ᱨᱟᱯᱟᱜ ᱞᱮᱜᱼᱟ, ᱚᱸᱰᱮ ᱢᱟ ᱵᱟᱹᱧ ᱵᱚᱞᱚ ᱫᱟᱲᱮᱭᱟᱜ ᱛᱟᱦᱮᱸᱫ, ᱵᱟᱴ ᱱᱤᱛᱚᱝ ᱡᱟᱦᱟᱸ ᱴᱷᱮᱱᱤᱧ ᱵᱚᱞᱚ ᱟᱠᱟᱱᱟ, ᱱᱚᱰᱮ ᱦᱚᱸ ᱯᱟᱠᱟᱯᱟᱠᱤ 20ᱴᱤ ᱜᱟᱱ ᱠᱟᱨ, 10-15ᱴᱤ ᱵᱟᱭᱤᱠ ᱠᱚ ᱨᱟᱯᱟᱜ ᱠᱟᱜᱼᱟ᱾ ᱛᱚ ᱤᱧ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱟᱞᱮᱫ ᱥᱠᱚᱨᱯᱤᱭᱳ ᱛᱟᱦᱮᱸ ᱞᱮᱱᱟ, ᱯᱩᱨᱟᱹ ᱵᱮᱥ ᱠᱚᱱᱰᱤᱥᱚᱱ ᱨᱮ᱾ ᱱᱚᱣᱟ ᱦᱚᱸ ᱨᱟᱯᱟᱜ ᱟᱠᱟᱜᱼᱟ ᱠᱚ, ᱵᱟᱨᱭᱟ ᱯᱮᱭᱟ ᱥᱠᱚᱨᱯᱤᱭᱳ, ᱡᱤᱯ, ᱯᱩᱨᱟᱹ ᱧᱮᱞ ᱫᱟᱲᱮᱭᱟᱜ ᱠᱟᱱᱟ ᱯᱮ ᱱᱚᱝᱠᱟ ᱪᱮᱫ ᱞᱮᱠᱟ ᱚᱵᱚᱥᱛᱷᱟ ᱢᱮᱱᱟᱜᱼᱟ ᱱᱚᱛᱮ ᱛᱟᱭᱚᱢ ᱥᱮᱫ ᱨᱮᱦᱚᱸ ᱱᱚᱛᱮ᱾ ᱟᱨ ᱵᱚᱭᱦᱟ, ᱤᱧ ᱱᱚᱣᱟ ᱜᱟᱹᱰᱤ ᱠᱤᱨᱤᱧ ᱵᱟᱠᱷᱨᱟ ᱠᱩᱠᱢᱩᱧ ᱧᱮᱞᱮᱫᱼᱟ, ᱱᱚᱸᱰᱮ ᱦᱚᱲ ᱠᱚ ᱨᱟᱯᱟᱜᱮᱜᱼᱟ᱾ ᱠᱤᱪᱷᱤ ᱪᱮᱫ ᱦᱚᱸ ᱵᱟᱭ ᱥᱟᱨᱮᱡ ᱟᱠᱟᱱᱟ ᱵᱚᱭᱦᱟ, ᱚᱱᱠᱟ ᱠᱤᱪᱷᱩ ᱢᱮᱱᱟᱜᱼᱟ᱾ ᱟᱨ ᱥᱟᱢᱟᱝ ᱨᱮ ᱡᱟᱦᱟᱸ ᱚᱯᱷᱤᱥ ᱢᱮᱱᱟᱜᱼᱟ, ᱱᱚᱣᱟ ᱫᱚ, ᱱᱚᱣᱟ ᱯᱩᱨᱟᱹ ᱵᱤᱞᱰᱤᱝ ᱦᱚᱸ ᱱᱚᱣᱟ ᱠᱚ ᱨᱟᱯᱟᱜ ᱟᱠᱟᱜᱼᱟ, ᱟᱨ ᱚᱱᱟ ᱛᱟᱭᱚᱢ ᱥᱮᱫ ᱦᱚᱸ ᱨᱟᱯᱟᱜ ᱟᱠᱟᱱᱟ᱾ ᱱᱚᱣᱟ ᱫᱚ ᱢᱤᱫᱴᱟᱝ ᱠᱳᱨᱴ ᱛᱟᱦᱮᱸ ᱞᱮᱱᱟ, ᱛᱚ ᱚᱱᱠᱟ ᱠᱤᱪᱷᱩ ᱠᱚᱱᱰᱤᱥᱚᱱ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ, ᱡᱟᱦᱟᱸ ᱥᱤᱞᱵᱷᱟᱨ ᱯᱟᱨᱴ ᱛᱟᱦᱮᱸ ᱞᱮᱱᱟ, ᱱᱚᱰᱮ ᱯᱟᱞᱮ ᱚᱠᱟᱨᱮ ᱞᱟᱜᱟᱣ ᱞᱮᱱᱟ, ᱱᱚᱣᱟ ᱫᱚ ᱯᱩᱨᱟᱹ ᱩᱱᱟᱹᱜ ᱴᱮᱢᱯᱟᱨᱮᱪᱟᱨ ᱦᱩᱭ ᱟᱠᱟᱱᱟ ᱡᱮ ᱱᱚᱣᱟ ᱫᱚ ᱯᱩᱨᱟᱹ ᱜᱟᱞᱟᱣ ᱩᱛᱟᱹᱨ ᱟᱠᱟᱱᱟ᱾ ᱟᱨ ᱱᱚᱛᱮ ᱨᱮᱦᱚᱸ ᱯᱮ ᱧᱮᱞ ᱫᱟᱲᱮᱭᱟᱜ ᱠᱟᱱᱟ, ᱱᱚᱣᱟ ᱦᱚᱸ ᱯᱩᱨᱟᱹ ᱜᱟᱞᱟᱣ ᱩᱛᱟᱹᱨ ᱟᱠᱟᱱᱟ ᱱᱚᱛᱮ ᱨᱮ᱾ ᱟᱨ ᱢᱟᱲᱟᱝ ᱪᱟᱠᱟ ᱨᱮᱭᱟᱜ ᱦᱚᱸᱯᱮ ᱧᱮᱞ ᱫᱟᱲᱮᱭᱟᱜ ᱠᱟᱱᱟ᱾ ᱛᱚ ᱱᱚᱛᱮ ᱧᱮᱞ ᱯᱮ, ᱱᱚᱝᱠᱟ ᱠᱤᱪᱷᱩ ᱦᱟᱞᱚᱛ ᱢᱮᱱᱟᱜᱼᱟ ᱵᱚᱭᱦᱟ᱾ ᱧᱮᱞ ᱫᱟᱲᱮᱭᱟᱜ ᱠᱟᱱᱟ ᱯᱮ, ᱡᱟᱦᱟᱸ ᱥᱤᱞᱵᱷᱟᱨ ᱯᱟᱨᱴ ᱛᱟᱦᱮᱸ ᱞᱮᱱᱟ, ᱱᱚᱰᱮ ᱯᱟᱞᱮ ᱚᱠᱟᱨᱮ ᱞᱟᱜᱟᱣ ᱞᱮᱱᱟ, ᱱᱚᱣᱟ ᱫᱚ ᱯᱩᱨᱟᱹ ᱩᱱᱟᱹᱜ ᱴᱮᱢᱯᱟᱨᱮᱪᱟᱨ ᱦᱩᱭ ᱟᱠᱟᱱᱟ ᱡᱮ ᱱᱚᱣᱟ ᱫᱚ ᱯᱩᱨᱟᱹ ᱜᱟᱞᱟᱣ ᱩᱛᱟᱹᱨ ᱟᱠᱟᱱᱟ᱾ ᱟᱨ ᱱᱚᱛᱮ ᱨᱮᱦᱚᱸ ᱯᱮ ᱧᱮᱞ ᱫᱟᱲᱮᱭᱟᱜ ᱠᱟᱱᱟ, ᱱᱚᱣᱟ ᱦᱚᱸ ᱯᱩᱨᱟᱹ ᱜᱟᱞᱟᱣ ᱩᱛᱟᱹᱨ ᱟᱠᱟᱱᱟ ᱱᱚᱛᱮ ᱨᱮ᱾ ᱟᱨ ᱢᱟᱲᱟᱝ ᱪᱟᱠᱟ ᱨᱮᱭᱟᱜ ᱦᱚᱸᱯᱮ ᱧᱮᱞ ᱫᱟᱲᱮᱭᱟᱜ ᱠᱟᱱᱟ᱾ ᱛᱚ ᱱᱚᱛᱮ ᱧᱮᱞ ᱯᱮ, ᱱᱚᱝᱠᱟ ᱠᱤᱪᱷᱩ ᱦᱟᱞᱚᱛ ᱢᱮᱱᱟᱜᱼᱟ ᱵᱚᱭᱦᱟ᱾ ᱟᱹᱰᱤ ᱱᱟᱯᱟᱭ ᱡᱟᱭᱜᱟ ᱨᱮ ᱠᱳᱣᱟᱴᱟᱨ ᱵᱮᱱᱟᱣ ᱠᱟᱛᱮ ᱠᱚ ᱫᱚᱦᱚ ᱟᱠᱟᱫᱼᱟ᱾ ᱱᱚᱣᱟ ᱫᱚ ᱢᱟᱱᱮ ᱠᱟᱹᱴᱤᱡ ᱛᱷᱟᱢᱮᱞ ᱠᱷᱚᱱ ᱠᱟᱹᱴᱤᱡ ᱥᱟᱺᱜᱤᱧ ᱜᱮᱭᱟ, ᱢᱮᱱ ᱥᱤᱴᱤ ᱠᱷᱚᱱ᱾ ᱵᱩᱨᱩ ᱠᱚ ᱢᱮᱱᱟᱜᱼᱟ, ᱡᱩᱫᱤ ᱰᱨᱳᱱ ᱨᱤᱧ ᱩᱫᱩᱜ ᱟᱯᱮᱭᱟ, ᱟᱹᱰᱤ ᱪᱚᱨᱚᱠ ᱵᱷᱤᱭᱩ ᱧᱮᱞᱚᱜ ᱠᱟᱱᱟ᱾ ᱵᱩᱨᱩ ᱫᱷᱟᱨᱮ ᱨᱮ, ᱚᱱᱟ ᱛᱟᱞᱟᱨᱮ ᱮᱠᱪᱩᱭᱮᱞᱤ ᱟᱠᱚ ᱠᱳᱣᱟᱴᱟᱨ ᱵᱮᱱᱟᱣ ᱠᱟᱛᱮ ᱠᱚ ᱫᱚᱦᱚ ᱞᱮᱫᱼᱟ᱾ ᱯᱩᱨᱟᱹ ᱞᱟᱠᱡᱟᱨᱤ ᱞᱟᱭᱤᱯᱷ ᱠᱚ ᱢᱮᱱᱴᱮᱱ ᱮᱫ ᱛᱟᱦᱮᱸᱫ᱾ ᱱᱚᱰᱮ ᱦᱚᱸᱠᱚ ᱥᱮᱸᱜᱮᱞᱮᱫ ᱛᱟᱦᱮᱸᱫ᱾ ᱯᱩᱨᱟᱹ ᱠᱳᱣᱟᱴᱟᱨ ᱧᱮᱞ ᱟᱯᱮ ᱱᱤᱛᱚᱝ ᱰᱨᱳᱱ ᱵᱷᱤᱛᱨᱤ ᱛᱮᱢᱟ ᱵᱟᱹᱧ ᱥᱮᱱ ᱫᱟᱲᱮᱭᱟᱜᱼᱟ, ᱰᱨᱳᱱ ᱥᱚᱴ ᱛᱮ ᱱᱟᱦᱟᱜ ᱤᱧ ᱫᱮᱠᱷᱟᱣ ᱟᱯᱮᱭᱟ᱾ ᱛᱟᱯᱚᱨᱮ ᱱᱟᱦᱟᱜ ᱟᱵᱚ ᱵᱚᱱ ᱥᱮᱱᱚᱜᱼᱟ ᱠᱮᱯᱷᱮ वो केपी, नेक्स्ट टाइम कहाँ जाएगा? केपी, केपी ओली निवास। केपी ओली निवास ᱱᱟᱦᱟᱜ ᱵᱚᱱ ᱥᱮᱱᱚᱜᱼᱟ ᱱᱟᱦᱟᱜ ᱱᱮᱠᱥᱴ ᱨᱮ᱾ ᱛᱚ ᱢᱟ ᱰᱨᱳᱱ ᱥᱚᱴ ᱮᱱᱡᱚᱭ ᱯᱮ, ᱧᱮᱞ ᱫᱟᱲᱮᱭᱟᱜᱼᱟ ᱯᱮ ᱱᱟᱦᱟᱜ ᱪᱮᱫ ᱞᱮᱠᱟ ᱜᱟᱹᱰᱤ ᱠᱚ ᱨᱟᱯᱟᱜ ᱟᱠᱟᱫᱼᱟ ᱟᱨ ᱚᱱᱟ ᱯᱩᱨᱟᱹ ᱮᱨᱤᱭᱟ ᱠᱚ ᱫᱷᱚᱝᱥᱚ ᱟᱠᱟᱫᱼᱟ᱾ ᱵᱚᱭᱦᱟ, ᱱᱚᱣᱟ ᱵᱷᱤᱰᱤᱭᱳ ᱵᱮᱱᱟᱣ ᱵᱟᱠᱷᱨᱟ ᱟᱭᱢᱟ ᱜᱮ ᱠᱚᱥᱴᱚᱧ ᱠᱚᱨᱟᱣ ᱟᱠᱟᱫᱼᱟ᱾ ᱮᱠᱪᱩᱭᱮᱞᱤ ᱮᱠᱞᱟ ᱟᱹᱰᱤᱜᱟᱱ ᱡᱟᱭᱜᱟ ᱥᱮᱱ ᱠᱟᱛᱮ, ᱟᱹᱰᱤᱜᱟᱱ ᱨᱤᱥᱠ ᱦᱟᱛᱟᱣ ᱠᱟᱛᱮ, ᱰᱨᱳᱱ ᱚᱴᱟᱝ ᱠᱟᱛᱮ ᱥᱚᱴ ᱤᱧ ᱫᱮᱠᱷᱟᱣᱟᱫ ᱯᱮᱭᱟ᱾ ᱜᱚᱵᱷᱚᱨᱱᱢᱮᱱᱴ ᱥᱤᱠᱩᱨᱤᱴᱤ ᱮᱨᱤᱭᱟ ᱟᱨ ᱡᱟᱦᱟᱸ ᱛᱤᱱᱟᱹᱜ ᱜᱮ ᱢᱤᱞᱤᱴᱟᱨᱤ ᱠᱮᱢᱯ ᱠᱚ ᱛᱟᱦᱮᱸ ᱞᱮᱱᱟ, ᱯᱩᱞᱤᱥ ᱠᱮᱢᱯ ᱠᱚ ᱛᱟᱦᱮᱸ ᱞᱮᱱᱟ, ᱟᱹᱰᱤᱜᱟᱱ ᱨᱤᱥᱠ ᱛᱟᱦᱮᱸ ᱞᱮᱱᱟ᱾ ᱛᱚ ᱚᱱᱟ ᱠᱷᱟᱹᱛᱤᱨ ᱤᱧ ᱢᱮᱛᱟ ᱯᱮᱭᱟ, ᱱᱮᱠᱥᱴ ᱵᱷᱤᱰᱤᱭᱳ ᱦᱚᱸ ᱛᱟᱺᱜᱤ ᱨᱮ ᱛᱟᱦᱮᱱ ᱯᱮ᱾ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱰᱤᱴᱮᱞᱥ ᱤᱧ ᱥᱮᱭᱟᱨ ᱠᱮᱫᱼᱟ, ᱴᱷᱤᱠ ᱜᱮᱭᱟ, ᱱᱮᱠᱥᱴ ᱨᱮᱱᱟᱜ ᱵᱷᱤᱰᱤᱭᱳ ᱦᱤᱡᱩᱜ ᱜᱮᱭᱟ᱾ ᱟᱨ ᱥᱟᱵᱥᱠᱨᱟᱭᱤᱵ ᱯᱮ, ᱱᱤᱦᱟᱹᱛ ᱥᱟᱯᱳᱨᱴᱤᱧ ᱯᱮ᱾ ᱟᱨ ᱠᱚᱢᱮᱱᱴ ᱠᱟᱛᱮ ᱥᱮᱱᱚᱜ ᱯᱮ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱥᱤᱱᱮᱢᱮᱴᱤᱠ ᱥᱚᱴ ᱪᱮᱫ ᱞᱮᱠᱟ ᱵᱩᱡᱷᱟᱹᱣ ᱠᱮᱜᱼᱟ, ᱡᱚᱛᱚ ᱠᱤᱪᱷᱩ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ᱾ ᱢᱟ ᱛᱚᱵᱮ ᱠᱷᱟᱱ ᱥᱮᱱᱚᱜ ᱠᱟᱹᱱᱟᱹᱧ᱾